ᱯᱮ ᱧᱮᱞᱮᱫᱼᱟ, ᱱᱚᱣᱟ ᱫᱚ ᱨᱚᱴᱮ ᱡᱤᱞ ᱠᱟᱱᱟ, ᱵᱟᱹᱨᱩᱰᱟᱝ᱾ ᱱᱚᱰᱮ ᱢᱮᱱᱟᱜ ᱠᱚᱣᱟ ᱵᱚᱭᱦᱟ ᱨᱚᱠᱚᱡ, ᱜᱚᱸᱜᱷᱟ ᱟᱨ ᱠᱮᱛᱞᱟ᱾ ᱱᱚᱝᱠᱟᱱ ᱠᱮᱛᱞᱟ ᱫᱚ ᱤᱧᱟᱹᱜ ᱡᱤᱵᱚᱱ ᱨᱮ ᱵᱟᱹᱧ ᱧᱮᱞ ᱟᱠᱟᱫ ᱠᱚᱣᱟ, ᱱᱚᱝᱠᱟᱱ ᱜᱚᱸᱜᱷᱟ ᱨᱚᱠᱚᱡ ᱵᱟᱹᱧ ᱧᱮᱞ ᱟᱠᱟᱫ᱾ ᱵᱚᱭᱦᱟ ᱧᱮᱞ ᱯᱮ, ᱤᱧ ᱱᱤᱛᱚᱝ ᱥᱮᱱᱴᱨᱟᱞ ᱤᱢᱤᱜᱨᱮᱥᱚᱱ ᱤᱧ ᱥᱮᱴᱮᱨ ᱟᱠᱟᱱᱟ, ᱤᱭᱩᱨᱳᱯ ᱨᱮ ᱞᱮᱠᱟ᱾ ᱟᱨ ᱤᱭᱩᱨᱳᱯ ᱨᱮᱫᱚ ᱵᱟᱹᱱᱩᱜ ᱤᱧᱟ, ᱢᱮᱱᱠᱷᱟᱱ ᱤᱭᱩᱨᱳᱯ ᱞᱮᱠᱟ ᱯᱷᱤᱞ ᱦᱤᱡᱩᱜ ᱠᱟᱱᱟ, ᱩᱱᱟᱹᱜ ᱱᱟᱯᱟᱭ ᱡᱟᱭᱜᱟ ᱠᱟᱱᱟ᱾ ᱧᱮᱞᱮ ᱯᱮ ᱪᱮᱫ ᱞᱮᱠᱟ, ᱧᱮᱞᱮ ᱯᱮ, ᱱᱩᱭ ᱱᱟᱦᱟᱜ ᱚᱴᱟᱝᱚᱜ ᱞᱟᱹᱜᱤᱫ, ᱧᱮᱞᱮ ᱯᱮ, ᱱᱚᱜᱼᱚᱭ ᱫᱟᱹᱲ ᱠᱮᱜᱼᱟ, ᱫᱟᱹᱲ ᱠᱮᱜᱼᱟ, ᱚᱴᱟᱝᱚᱜᱼᱟᱭ, ᱚᱴᱟᱝᱚᱜᱼᱟᱭ, ᱚᱴᱟᱝ ᱮᱱᱟ, ᱧᱮᱞᱮ ᱯᱮ, ᱳᱭ ᱛᱟᱹᱨᱤᱠᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱩᱠᱩᱣᱟᱜ ᱮᱱᱮᱡ ᱮᱦᱚᱵ ᱮᱱᱟ᱾ ᱛᱚ ᱡᱚᱛᱚ ᱦᱚᱲ ᱢᱤᱫᱴᱟᱝ ᱥᱴᱮᱯ ᱛᱮᱠᱚ ᱮᱱᱮᱡᱼᱟ᱾ ᱟᱨ ᱵᱚᱭᱦᱟ, ᱤᱧ ᱱᱤᱛᱚᱜ ᱢᱤᱱᱟᱹᱧᱟ ᱟᱢᱮᱨᱤᱠᱟ, US ᱨᱮ᱾ ᱟᱯᱮᱭᱟᱜ ᱫᱟᱭᱟ ᱫᱩᱞᱟᱹᱲ ᱛᱮ ᱡᱟᱦᱳ ᱟᱢᱮᱨᱤᱠᱟᱧ ᱥᱮᱴᱮᱨ ᱟᱠᱟᱱᱟ᱾ ᱵᱟᱯᱮ ᱯᱟᱹᱛᱭᱟᱹᱜ ᱠᱟᱱᱟ, ᱵᱟᱯᱮ ᱯᱟᱹᱛᱭᱟᱹᱜ ᱜᱮᱭᱟ, ᱪᱮᱫᱟᱜ ᱥᱮ ᱤᱧ ᱴᱷᱮᱱ ᱵᱷᱤᱥᱟ ᱵᱟᱹᱱᱩᱜ ᱟᱹᱱᱤᱡ ᱟᱨ ᱩᱱᱟᱹᱜ ᱯᱩᱭᱥᱟᱹ ᱦᱚᱸ ᱵᱟᱹᱱᱩᱜ ᱟᱹᱱᱤᱡ᱾ ᱢᱮᱱᱠᱷᱟᱱ ᱤᱧ ᱢᱤᱫᱴᱟᱝ ᱱᱤᱛᱚᱜ ᱚᱱᱠᱟᱱ ᱥᱤᱴᱤ ᱨᱮ ᱢᱤᱱᱟᱹᱧᱟ, ᱡᱟᱦᱟᱸ ᱥᱤᱴᱤ ᱫᱚ ᱮᱠᱪᱩᱭᱮᱞᱤ ᱟᱢᱮᱨᱤᱠᱟ ᱨᱮᱭᱟᱜ ᱢᱤᱫᱴᱟᱝ ᱥᱤᱴᱤ ᱥᱟᱞᱟᱜ ᱠᱚ ᱠᱚᱢᱯᱮᱭᱟᱨᱟ᱾ ᱟᱨ ᱧᱮᱞ ᱦᱚᱸ ᱚᱱᱠᱟ ᱜᱮ ᱧᱮᱞᱚᱜᱼᱟ᱾ ᱱᱚᱰᱮᱱᱟᱜ ᱥᱤᱴᱤ, ᱱᱚᱰᱮᱱᱟᱜ ᱡᱟᱦᱟᱸ ᱥᱤ ᱵᱤᱪ ᱢᱤᱱᱟᱹᱧᱟ, ᱧᱮᱞ ᱫᱟᱲᱮᱭᱟᱹᱧ ᱠᱟᱱᱟ ᱯᱮ, ᱫᱚᱨᱭᱟ ᱫᱷᱟᱨᱮ ᱨᱤᱧ ᱫᱩᱲᱩᱵ ᱟᱠᱟᱱᱟ᱾ ᱟᱨ ᱱᱚᱰᱮᱱᱟᱜ ᱵᱤᱞᱰᱤᱝ ᱟᱨ ᱱᱚᱰᱮᱱᱟᱜ ᱣᱮᱫᱟᱨ ᱩᱱᱟᱹᱜ ᱠᱩᱞ, ᱟᱨ ᱱᱚᱰᱮ ᱩᱱᱟᱹᱜ ᱵᱩᱨᱩ ᱢᱮᱱᱟᱜᱼᱟ, ᱚᱱᱟ ᱥᱟᱶᱛᱮ ᱩᱱᱟᱹᱜ ᱪᱚᱨᱚᱠ ᱪᱚᱨᱚᱠ ᱡᱟᱭᱜᱟ ᱢᱮᱱᱟᱜᱼᱟ, ᱡᱟᱦᱟᱸ ᱫᱚ ᱮᱠᱪᱩᱭᱮᱞᱤ ᱟᱢᱮᱨᱤᱠᱟ ᱥᱟᱞᱟᱜ ᱱᱚᱣᱟ ᱥᱤᱴᱤ ᱠᱚ ᱠᱚᱢᱯᱮᱭᱟᱨᱟ᱾ ᱛᱚ ᱱᱚᱣᱟ ᱥᱤᱴᱤ ᱨᱮᱭᱟᱜ ᱧᱩᱛᱩᱢ ᱫᱚ ᱦᱩᱭᱩᱜ ᱠᱟᱱᱟ ᱫᱟᱱᱟᱝ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱚᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱫᱟᱱᱟᱝ ᱨᱮᱭᱟᱜ ᱯᱩᱭᱞᱩ ᱮᱯᱤᱥᱳᱰ ᱵᱷᱤᱭᱮᱛᱱᱟᱢ ᱵᱷᱤᱛᱟᱹᱨ ᱨᱮᱭᱟᱜ ᱥᱮᱱᱴᱨᱟᱞ ᱨᱮ ᱢᱤᱱᱟᱹᱧᱟ᱾ ᱛᱚ ᱛᱮᱦᱮᱧᱟᱜ ᱵᱷᱤᱰᱤᱭᱳ ᱨᱮ ᱮᱠᱪᱩᱭᱮᱞᱤ ᱫᱟᱱᱟᱝ ᱥᱤᱴᱤ ᱵᱚᱱ ᱮᱠᱥᱯᱞᱳᱨᱟ, ᱟᱨ ᱢᱟᱲᱟᱝ ᱥᱮᱫ ᱦᱚᱸ ᱟᱹᱰᱤ ᱱᱟᱯᱟᱭ ᱱᱟᱯᱟᱭ ᱤᱱᱴᱟᱨᱮᱥᱴᱤᱝ ᱡᱟᱭᱜᱟ ᱢᱮᱱᱟᱜᱼᱟ, ᱚᱱᱟ ᱠᱚᱦᱚᱸ ᱱᱟᱜ ᱵᱚᱱ ᱫᱟᱬᱟᱱᱟ᱾ ᱛᱚ ᱱᱮᱠᱥᱴ ᱵᱷᱤᱰᱤᱭᱳ ᱠᱚᱦᱚᱸ ᱛᱟᱺᱜᱤ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ, ᱟᱨ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱛᱮᱦᱮᱧ ᱟᱹᱰᱤ ᱤᱱᱴᱟᱨᱮᱥᱴᱤᱝ ᱤᱱᱴᱟᱨᱮᱥᱴᱤᱝ ᱯᱞᱮᱥ ᱱᱟᱜ ᱵᱚᱱ ᱫᱟᱬᱟᱱᱟ᱾ ᱛᱚ ᱪᱚᱞᱚ᱾ ᱨᱮ ᱤᱧᱟᱹᱜ ᱦᱳᱴᱮᱞ ᱛᱟᱦᱮᱸ ᱞᱮᱱᱟ, ᱟᱨ ᱞᱟᱛᱟᱨ ᱛᱮᱧ ᱦᱮᱡ ᱮᱱᱟ, ᱦᱮᱡ ᱠᱟᱛᱮᱧ ᱧᱮᱞᱮᱜᱼᱟ ᱢᱤᱫᱴᱟᱝ ᱥᱚᱠᱛᱚ ᱡᱤᱞᱤᱧ ᱜᱟᱹᱰᱤ ᱛᱤᱸᱜᱩ ᱟᱠᱟᱱᱟ᱾ ᱢᱮᱱᱠᱷᱟᱱ ᱱᱚᱣᱟ ᱜᱟᱹᱰᱤ ᱧᱮᱞ ᱠᱟᱛᱮ ᱤᱧᱟᱹᱜ ᱢᱤᱫᱴᱟᱝ ᱠᱚᱥᱪᱮᱱ ᱢᱮᱱᱟᱜᱼᱟ ᱠᱤ ᱱᱚᱣᱟ ᱫᱚ ᱟᱹᱪᱩᱨ ᱪᱮᱫ ᱞᱮᱠᱟ ᱠᱚ ᱟᱹᱪᱩᱨᱟ, ᱚᱱᱟ ᱦᱩᱭᱮᱱᱟ ᱠᱟᱛᱷᱟ᱾ ᱩᱱᱟᱹᱜ ᱡᱤᱞᱤᱧ ᱜᱟᱹᱰᱤ ᱧᱮᱞᱮᱜᱼᱟ ᱯᱮ, ᱛᱤᱱᱟᱹᱜ ᱡᱤᱞᱤᱧᱟ? ᱟᱵᱚ ᱚᱱᱛᱮᱱᱟᱜ ᱵᱟᱨᱭᱟ ᱜᱟᱹᱰᱤ, ᱯᱮᱭᱟ ᱜᱟᱹᱰᱤ ᱢᱮᱥᱟ ᱠᱟᱛᱮ ᱢᱤᱫᱴᱟᱝ ᱜᱟᱹᱰᱤ ᱦᱩᱭᱩᱜᱼᱟ᱾ ᱱᱚᱣᱟ ᱵᱷᱤᱛᱨᱤ ᱨᱮ ᱵᱮᱰᱨᱩᱢ ᱠᱚᱦᱚᱸ ᱛᱟᱦᱮᱸ ᱠᱚᱜᱼᱟ, ᱱᱚᱝᱠᱟ ᱠᱤᱪᱷᱩ ᱢᱮᱱᱟᱜᱼᱟ, ᱵᱟᱴ ᱟᱹᱰᱤ ᱤᱱᱴᱟᱨᱮᱥᱴᱤᱝ ᱜᱮᱭᱟ᱾ ᱮᱠᱪᱩᱭᱮᱞᱤ ᱞᱟᱥᱴ ᱴᱟᱭᱤᱢ ᱟᱵᱚ ᱵᱚᱱ ᱛᱟᱦᱮᱸ ᱞᱮᱱᱟ ᱵᱷᱤᱭᱮᱛᱱᱟᱢ ᱨᱮᱭᱟᱜ ᱦᱳ ᱪᱤ ᱢᱤᱱ ᱥᱤᱴᱤ ᱨᱮ, ᱚᱸᱰᱮ ᱠᱷᱚᱱ ᱮᱠᱪᱩᱭᱮᱞᱤ ᱯᱷᱞᱟᱭᱤᱴ ᱥᱟᱵ ᱠᱟᱛᱮ ᱤᱧᱤᱧ ᱦᱮᱡ ᱟᱠᱟᱱᱟ᱾ ᱟᱨ ᱱᱚᱸᱰᱮ ᱢᱤᱫᱴᱟᱝ ᱥᱤᱴᱤ ᱢᱮᱱᱟᱜᱼᱟ ᱫᱟᱱᱟᱝ, ᱟᱨ ᱫᱟᱱᱟᱝ ᱥᱩᱨ ᱨᱮᱜᱮ ᱢᱮᱱᱟᱜᱼᱟ ᱦᱩᱭᱟᱱ᱾ ᱛᱚ ᱱᱚᱣᱟ ᱵᱟᱨᱭᱟ ᱥᱤᱴᱤ ᱮᱠᱥᱯᱞᱳᱨ ᱵᱟᱠᱷᱨᱟ 4 ᱠᱷᱚᱱ 5 ᱫᱤᱱ ᱴᱟᱭᱤᱢ ᱞᱟᱜᱟᱣ ᱤᱧᱟ᱾ ᱛᱮᱦᱮᱧ ᱫᱚ ᱛᱤᱧ ᱯᱩᱭᱞᱩ ᱫᱤᱱ ᱠᱟᱱᱟ᱾ ᱟᱨ ᱦᱳᱴᱮᱞ ᱱᱚᱛᱮ ᱨᱤᱧ ᱦᱟᱛᱟᱣ ᱞᱮᱜᱼᱟ, ᱱᱚᱛᱮ ᱨᱮ ᱫᱷᱚᱨᱚᱧ ᱩᱫᱩᱜ ᱟᱯᱮᱭᱟ ᱱᱚᱝᱠᱟᱱᱟᱜ ᱮᱨᱤᱭᱟ ᱨᱮ᱾ ᱟᱹᱰᱤ ᱱᱟᱯᱟᱭ ᱡᱟᱭᱜᱟ ᱠᱟᱱᱟ, ᱟᱹᱰᱤ ᱥᱟᱥᱛᱟ ᱛᱮ ᱦᱳᱴᱮᱞ ᱤᱧ ᱧᱟᱢ ᱟᱠᱟᱫᱟ᱾ ᱟᱨ ᱥᱟᱢᱱᱟ ᱨᱮ ᱢᱤᱫᱴᱟᱝ ᱥᱴᱨᱤᱴ ᱢᱮᱱᱟᱜᱼᱟ, ᱱᱚᱝᱠᱟ ᱧᱮᱞ ᱫᱟᱲᱮᱭᱟᱜ ᱠᱟᱱᱟ ᱯᱮ, ᱟᱹᱰᱤ ᱠᱷᱟᱹᱞᱤ ᱠᱷᱟᱹᱞᱤ ᱜᱮᱭᱟ᱾ ᱱᱚᱨᱢᱟᱞᱤ ᱟᱵᱚ ᱡᱟᱦᱟᱸ ᱦᱳ ᱪᱤ ᱢᱤᱱ ᱛᱟᱦᱮᱸ ᱞᱮᱱᱟ, ᱚᱸᱰᱮ ᱫᱚ ᱟᱹᱰᱤ ᱵᱷᱤᱲ ᱵᱷᱟᱲᱟᱠᱟ ᱛᱟᱦᱮᱸ ᱞᱮᱱᱟ, ᱢᱮᱱᱠᱷᱟᱱ ᱱᱚᱸᱰᱮ ᱫᱚ ᱟᱹᱰᱤ ᱯᱷᱟᱸᱠᱟ ᱯᱷᱟᱸᱠᱟ ᱜᱮᱭᱟ᱾ ᱛᱚ ᱱᱤᱛᱚᱝ ᱮᱠᱪᱩᱭᱮᱞᱤ 4 ᱵᱟᱡᱟᱜ ᱠᱟᱱᱟ, ᱤᱧᱤᱧ ᱚᱰᱚᱠᱚᱜ ᱠᱟᱱᱟ ᱛᱮᱦᱮᱧ ᱯᱷᱟᱥᱴ ᱰᱮ ᱫᱟᱱᱟᱝ ᱮᱠᱥᱯᱞᱳᱨ ᱵᱟᱠᱷᱨᱟ᱾ ᱦᱟᱱᱳᱭ ᱟᱨ ᱦᱩᱭᱟᱱ ᱠᱚᱫᱚ ᱱᱟᱦᱟᱜ ᱜᱟᱯᱟ ᱢᱮᱭᱟᱝ ᱵᱚᱱ ᱥᱮᱱᱚᱜᱼᱟ᱾ ᱟᱹᱰᱤ ᱱᱟᱯᱟᱭ ᱡᱟᱭᱜᱟ ᱢᱮᱱᱟᱜᱼᱟ, ᱢᱮᱱᱠᱷᱟᱱ ᱱᱚᱰᱮ ᱵᱤᱪ ᱠᱚ ᱢᱮᱱᱟᱜᱼᱟ, ᱟᱭᱢᱟ ᱰᱷᱮᱨ ᱵᱩᱨᱩ ᱠᱚ ᱢᱮᱱᱟᱜᱼᱟ, ᱟᱹᱰᱤ ᱰᱤᱯᱷᱟᱨᱮᱱᱴ ᱠᱟᱭᱤᱱᱰ ᱚᱯᱷ ᱡᱤᱱᱤᱥ ᱢᱮᱱᱟᱜᱼᱟ ᱮᱠᱥᱯᱞᱳᱨ ᱵᱟᱠᱷᱨᱟ᱾ ᱢᱮᱱᱠᱷᱟᱱ ᱛᱮᱦᱮᱧ ᱛᱤᱱᱟᱹᱜ ᱵᱚᱱ ᱫᱟᱲᱮᱭᱟᱜ ᱠᱟᱱᱟ ᱮᱠᱥᱯᱞᱳᱨ ᱟᱵᱚᱱ, ᱢᱮᱱᱠᱷᱟᱱ ᱤᱧᱟᱹᱜ ᱢᱳᱵᱟᱭᱤᱞ ᱨᱮ ᱤᱱᱴᱟᱨᱱᱮᱴ ᱪᱟᱵᱟ ᱟᱠᱟᱱᱟ᱾ ᱛᱚ ᱱᱤᱛᱚᱝ ᱢᱟᱲᱟᱝ ᱥᱮᱱ ᱠᱟᱛᱮ ᱢᱳᱵᱟᱭᱤᱞ ᱨᱤᱪᱟᱨᱡᱽ ᱯᱟᱲᱟᱣ ᱟᱹᱧᱟ᱾ ᱢᱳᱵᱟᱭᱤᱞ ᱨᱤᱪᱟᱨᱡᱽ ᱵᱟᱠᱷᱨᱟ ᱥᱮᱱᱚᱜ ᱵᱟᱠᱷᱨᱟ ᱤᱧ ᱢᱤᱫᱴᱟᱝ ᱥᱠᱩᱴᱤ ᱫᱚᱨᱠᱟᱨ᱾ ᱮᱠᱪᱩᱭᱮᱞᱤ ᱟᱵᱚ ᱡᱟᱦᱟᱸ ᱞᱮᱠᱟ ᱤᱱᱰᱳᱱᱮᱥᱤᱭᱟ, ᱛᱷᱟᱭᱞᱮᱱᱰ ᱟᱨ ᱜᱚᱴᱟ ᱯᱟᱲᱟ ᱜᱮ ᱟᱵᱚ ᱥᱠᱩᱴᱤ ᱨᱮᱱᱴ ᱠᱟᱛᱮ ᱵᱚᱱ ᱫᱟᱬᱟᱱ ᱠᱟᱱ ᱛᱟᱦᱮᱸᱫ, ᱯᱟᱨ ᱰᱮ 500, 600 ᱠᱚ ᱤᱫᱤ ᱛᱟᱦᱮᱸᱫ᱾ ᱱᱚᱰᱮ ᱦᱚᱸ ᱚᱱᱠᱟ ᱜᱮ ᱢᱮᱱᱟᱜᱼᱟ, 450, 500 ᱵᱷᱤᱛᱤᱨ ᱨᱮ ᱥᱠᱩᱴᱤ ᱯᱮ ᱨᱮᱱᱴ ᱫᱟᱲᱮᱭᱟᱜᱼᱟ᱾ ᱛᱚ ᱱᱤᱛᱚᱝ ᱤᱧᱟᱹᱜ ᱦᱳᱴᱮᱞ ᱨᱮᱜᱮᱧ ᱞᱟᱹᱭ ᱟᱠᱟᱫ ᱠᱚᱣᱟ, ᱩᱱᱠᱩ ᱯᱟᱥᱯᱳᱨᱴ ᱫᱚᱦᱚ ᱠᱟᱛᱮ ᱤᱧ ᱥᱠᱩᱴᱤ ᱠᱚ ᱤᱢᱟᱹᱧᱟ᱾ ᱢᱮᱱᱠᱷᱟᱱ ᱥᱠᱩᱴᱤ ᱱᱚᱰᱮ ᱯᱨᱚᱵᱞᱮᱢ ᱫᱚ ᱪᱮᱫ ᱢᱟᱥᱮ, ᱟᱵᱚ ᱥᱮᱫ ᱫᱚ ᱞᱮᱸᱜᱟ ᱯᱟᱥᱴᱟ ᱠᱚ ᱞᱟᱜᱟᱭᱟ, ᱱᱚᱰᱮ ᱫᱚ ᱡᱚᱡᱚᱢ ᱯᱟᱥᱴᱟ ᱠᱚ ᱞᱟᱜᱟᱭᱟ, ᱢᱟᱱᱮ ᱩᱞᱴᱟᱹ ᱰᱨᱟᱭᱤᱵᱷ ᱢᱮᱱᱟᱜᱼᱟ᱾ ᱛᱚ ᱚᱱᱟᱜᱮ ᱠᱟᱹᱴᱤᱡ ᱠᱚᱱᱯᱷᱤᱭᱩᱡᱚᱱ ᱨᱮ ᱢᱤᱱᱟᱹᱧᱟ᱾ ᱟᱹᱰᱤ ᱫᱤᱱ ᱯᱚᱨᱮᱧ ᱞᱟᱜᱟᱭᱟ, ᱪᱮᱫᱟᱜ ᱥᱮ ᱦᱚᱲ ᱞᱮᱸᱜᱟ ᱥᱮᱫ ᱠᱷᱚᱱ ᱠᱚ ᱦᱤᱡᱩᱜ ᱠᱷᱟᱱ ᱤᱧ ᱞᱮᱸᱜᱟ ᱥᱮᱫ ᱤᱧ ᱞᱟᱜᱟ ᱤᱫᱤᱭᱟ, ᱚᱱᱠᱟ ᱢᱮᱱᱟᱜᱼᱟ᱾ ᱛᱚ ᱛᱚᱛᱷᱟᱯᱤ ᱤᱧ ᱴᱨᱟᱭᱟ ᱱᱟᱦᱟᱜ ᱤᱧ, ᱠᱷᱟᱹᱞᱤ ᱯᱩᱞᱤᱥ ᱠᱚ ᱟᱞᱚ ᱠᱚ ᱥᱟᱵᱤᱧ ᱢᱟ᱾ ᱞᱟᱥᱴ ᱴᱟᱭᱤᱢ ᱛᱷᱟᱭᱞᱮᱱᱰ ᱨᱮᱠᱚ ᱥᱟᱵ ᱞᱤᱫᱤᱧᱟ, 7000, 8000 ᱯᱷᱟᱭᱤᱱ ᱤᱧ ᱮᱢ ᱞᱮᱜᱼᱟ᱾ ᱛᱚ ᱚᱱᱟᱜᱮ ᱱᱟᱦᱟᱜ ᱱᱤᱛᱚᱝ ᱵᱚᱱ ᱚᱰᱚᱠᱚᱜ ᱞᱟᱹᱜᱤᱫ, ᱯᱩᱨᱟᱹ ᱱᱚᱣᱟ ᱥᱤᱴᱤ ᱵᱚᱱ ᱮᱠᱥᱯᱞᱳᱨᱟ ᱟᱨ ᱧᱮᱞᱟᱵᱚᱱ ᱮᱠᱪᱩᱭᱮᱞᱤ ᱪᱮᱫ ᱞᱮᱠᱟ ᱫᱟᱱᱟᱝ ᱢᱮᱱᱟᱜᱼᱟ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱥᱠᱩᱴᱤ ᱤᱫᱤ ᱠᱟᱛᱮ ᱢᱟ ᱥᱮᱱ ᱢᱟᱧ ᱥᱮᱱᱚᱜᱼᱟ, ᱠᱟᱹᱴᱤᱡ ᱵᱚᱛᱚᱨᱤᱧ ᱵᱩᱡᱷᱟᱹᱣᱮᱫᱼᱟ, ᱮᱱᱛᱮ ᱨᱮᱦᱚᱸ ᱯᱩᱞᱤᱥ ᱵᱟᱞᱟ ᱠᱷᱟᱹᱞᱤ ᱟᱞᱚ ᱠᱚ ᱥᱟᱵᱤᱧ ᱢᱟ ᱪᱟᱸᱫᱚ ᱵᱚᱸᱜᱟᱣᱟᱜ ᱫᱟᱭᱟᱛᱮ᱾ ᱛᱚ ᱱᱚᱝᱠᱟᱱ ᱟᱨᱟᱣᱩᱱᱰ ᱮᱨᱤᱭᱟ ᱨᱮ ᱤᱧᱤᱧ ᱛᱟᱦᱮᱸ ᱞᱮᱱᱟ, ᱧᱮᱞ ᱫᱟᱲᱮᱭᱟᱜ ᱠᱟᱱᱟ ᱯᱮ ᱟᱹᱰᱤ ᱯᱷᱟᱸᱠᱟ ᱡᱟᱭᱜᱟ ᱠᱟᱱᱟ, ᱱᱚᱰᱮ ᱛᱤᱧ ᱨᱩᱢ ᱢᱮᱱᱟᱜᱼᱟ᱾ ᱛᱚ ᱫᱮᱞᱟ ᱵᱚᱱ ᱱᱚᱰᱮ ᱥᱠᱩᱴᱤᱧ ᱛᱟᱺᱜᱤ ᱟᱠᱟᱫᱼᱟ, ᱥᱠᱩᱴᱤ ᱵᱟᱞᱟ ᱢᱤᱫ ᱦᱚᱲ ᱟᱹᱜᱩ ᱠᱟᱛᱮ ᱤᱢᱟᱹᱧᱟ 1,50,000 ᱱᱚᱰᱮᱱᱟᱜ ᱯᱩᱭᱥᱟᱹ, ᱵᱷᱤᱭᱮᱛᱱᱟᱢᱤᱥ ᱰᱚᱝ᱾ ᱛᱚ ᱪᱚᱞᱚ᱾ ᱛᱚ ᱵᱚᱭᱦᱟ, ᱚᱸᱰᱮ ᱨᱤᱪᱟᱨᱡᱽ ᱵᱟᱠᱷᱨᱟ ᱴᱨᱟᱭᱮᱫ ᱛᱟᱦᱮᱱ, ᱢᱮᱱᱠᱷᱟᱱ ᱤᱧᱟᱹᱜ ᱥᱤᱢ ᱠᱟᱨᱰ ᱤᱱᱵᱷᱮᱞᱤᱰ ᱮ ᱫᱮᱠᱷᱟᱣᱮᱫᱼᱟ᱾ ᱩᱱᱠᱩ ᱯᱟᱞᱮ ᱮᱭᱟᱨᱯᱳᱨᱴ ᱨᱮᱠᱚ ᱮᱲᱮ ᱠᱤᱫᱤᱧᱟ᱾ ᱢᱤᱫ ᱪᱟᱸᱫᱚ ᱠᱟᱛᱷᱟ ᱞᱟᱹᱭ ᱠᱟᱛᱮ 12 ᱫᱤᱱ ᱵᱟᱠᱷᱨᱟ ᱠᱚ ᱮᱢᱟᱦᱟᱫᱤᱧᱟ᱾ ᱛᱚ ᱱᱤᱛᱚᱝ ᱢᱤᱫᱴᱟᱝ ᱚᱸᱰᱮᱱᱟᱜ ᱣᱟᱭᱯᱷᱟᱭ ᱛᱟᱦᱮᱸ ᱞᱮᱱᱟ, ᱛᱚ ᱢᱤᱫᱴᱟᱝ ᱜᱨᱟᱵ ᱴᱮᱠᱥᱤᱧ ᱵᱩᱠ ᱠᱮᱜᱼᱟ᱾ ᱟᱨ ᱱᱤᱛᱚᱝ ᱤᱧ ᱥᱮᱱᱚᱜ ᱠᱟᱱᱟ ᱢᱟᱲᱟᱝ ᱥᱤᱢ ᱠᱟᱨᱰ ᱫᱚᱠᱟᱱ᱾ ᱟᱨ ᱛᱤᱥ ᱫᱤᱱ ᱠᱷᱟᱨᱟᱯ ᱛᱟᱦᱮᱸ ᱠᱚᱜᱼᱟ ᱛᱟᱯᱮ, ᱤᱱᱟᱹ ᱦᱤᱞᱳᱜ ᱫᱚ ᱡᱚᱛᱚᱣᱟᱜ ᱜᱮ ᱯᱨᱚᱵᱞᱮᱢ ᱦᱤᱡᱩᱜᱼᱟ᱾ ᱥᱤᱢ ᱠᱟᱨᱰ ᱛᱤᱧ ᱠᱷᱟᱨᱟᱯ ᱮᱱᱟ, ᱮᱥᱤ ᱠᱷᱟᱨᱟᱯ ᱮᱱᱟ ᱨᱩᱢ ᱨᱮ, ᱛᱮᱦᱮᱧ ᱜᱮ ᱡᱚᱢ ᱦᱚᱸ ᱟᱹᱣᱨᱤᱧ ᱡᱚᱢᱟ, ᱟᱨ ᱱᱟᱛᱮ ᱨᱤᱪᱟᱨᱡᱽ ᱦᱚᱸ ᱵᱟᱭ ᱜᱟᱱᱚᱜ ᱠᱟᱱᱟ᱾ ᱛᱚ ᱱᱤᱛᱚᱝ ᱤᱧ ᱥᱮᱱᱚᱜ ᱠᱟᱱᱟ ᱥᱤᱢ ᱠᱟᱨᱰ ᱫᱚᱠᱟᱱ, ᱥᱤᱢ ᱠᱟᱨᱰ ᱠᱷᱚᱱ ᱱᱟᱣᱟ ᱢᱤᱫᱴᱟᱝ ᱥᱤᱢ ᱠᱟᱨᱰ ᱦᱟᱛᱟᱣ ᱦᱩᱭᱩᱜᱼᱟ, ᱤᱱᱴᱟᱨᱱᱮᱴ ᱪᱟᱹᱞᱩ ᱞᱮᱱᱠᱷᱟᱱ ᱛᱟᱨᱯᱚᱨᱮ ᱵᱚᱱ ᱥᱮᱱᱚᱜᱼᱟ ᱱᱟᱦᱟᱜ ᱡᱚᱢ ᱵᱟᱠᱷᱨᱟ, ᱛᱟᱨᱯᱚᱨᱮ ᱫᱟᱬᱟᱱ ᱵᱚᱱ ᱥᱮᱱᱚᱜᱼᱟ᱾ ᱛᱚ ᱟᱭᱢᱟ ᱯᱨᱚᱵᱞᱮᱢ ᱤᱧ ᱞᱟᱹᱭ ᱟᱯᱮ ᱠᱟᱱᱟ, ᱠᱤᱱᱛᱩ ᱥᱟᱹᱨᱤ ᱛᱮᱜᱮᱧ ᱯᱷᱮᱥ ᱮᱜᱼᱟ᱾ ᱛᱚ ᱪᱮᱫ ᱵᱚᱱ ᱪᱮᱠᱟ, ᱴᱨᱟᱵᱷᱮᱞᱤᱝ ᱨᱮᱭᱟᱜ ᱱᱚᱣᱟ ᱢᱤᱫᱴᱟᱝ ᱯᱟᱨᱴ ᱠᱟᱱᱟ ᱯᱨᱚᱵᱞᱮᱢ, ᱛᱚ ᱱᱚᱣᱟ ᱫᱚ ᱤᱜᱱᱳᱨ ᱞᱮᱠᱷᱟᱱ ᱵᱟᱭ ᱜᱟᱱᱚᱜᱼᱟ᱾ ᱛᱚ ᱱᱚᱣᱟ ᱧᱮᱞ ᱯᱮ, ᱱᱚᱝᱠᱟ ᱢᱤᱫᱴᱟᱝ ᱥᱴᱨᱤᱴ ᱨᱤᱧ ᱥᱮᱱᱚᱜ ᱠᱟᱱᱟ, ᱟᱹᱰᱤ ᱱᱟᱯᱟᱭ ᱦᱚᱨ ᱨᱮ, ᱠᱷᱟᱹᱞᱤ ᱠᱷᱟᱹᱞᱤ ᱜᱮᱭᱟ᱾ ᱛᱚ ᱥᱮᱱ ᱠᱟᱛᱮ ᱵᱚᱱ ᱥᱮᱴᱮᱨ ᱞᱮᱱ ᱜᱮ᱾ ᱱᱚᱣᱟ ᱫᱚ ᱜᱨᱟᱵ ᱴᱮᱠᱥᱤᱧ ᱵᱩᱠ ᱟᱠᱟᱫᱼᱟ, ᱚᱸᱰᱮ ᱣᱟᱭᱯᱷᱟᱭ ᱛᱟᱦᱮᱸ ᱞᱮᱱᱟ ᱢᱮᱱᱛᱮ᱾ ᱫᱮᱞᱟ ᱵᱚᱱ ᱟᱨ ᱢᱤᱫᱴᱟᱝ ᱱᱟᱣᱟ ᱥᱤᱢ ᱠᱟᱨᱰ ᱵᱚᱱ ᱦᱟᱛᱟᱣᱟ, ᱟᱫᱚ ᱪᱮᱫ ᱵᱚᱱ ᱪᱮᱠᱟᱭᱟ? ଯୋଉ ମୋ ସିମ୍ କାର୍ଡ଼ର ଯୋଉ ମେନ୍ ବ୍ରାଞ୍ଚ ଅଛି, ସେଠିକି ପଳେଇ ଆସିଛି। ଏଇଟା ମୋ ସିମ୍ କାର୍ଡ଼ର କମ୍ପାନୀ। ଆଉ ଏମିତି ଆରାଉଣ୍ଡ ଏରିଆରେ ଅଛି। ଏଇଠି ମୋ ଟ୍ୟାକ୍ସି ଯୋଉ ଗ୍ରାବ୍ ବାଲା ଥିଲା, ଏଇଠି ଆଣିକି ଛାଡ଼ିଲା। ଏମାନଙ୍କୁ ଏଇନା ଧମକେଇବି ଯାଇବେ, "ଏଇ କୁଆଡ଼େ ଗଲ, ବାହାର।" ତ ଏଇଠି ଯାଇକି କଥାବାର୍ତ୍ତା ହେବା, ଚାଲ ଭାଇ। ᱛᱚ ᱱᱚᱝᱠᱟᱱ ᱮᱨᱤᱭᱟ ᱨᱮ ᱤᱧᱤᱡ ᱴᱮᱠᱥᱤ ᱵᱟᱞᱟ ᱟᱹᱜᱩ ᱠᱟᱛᱮ ᱟᱲᱟᱜ ᱠᱤᱫᱤᱧᱟ, ᱜᱨᱟᱵ ᱵᱟᱞᱟ᱾ ᱟᱨ ᱱᱚᱣᱟ ᱫᱚ ᱡᱟᱦᱟᱸ ᱥᱤᱢ ᱠᱟᱨᱰ ᱨᱮᱭᱟᱜ ᱚᱯᱷᱤᱥ ᱠᱟᱱᱟ᱾ ᱛᱚ ᱫᱮᱞᱟ ᱵᱚᱱ ᱵᱷᱤᱛᱨᱤ ᱛᱮᱵᱚᱱ ᱥᱮᱱ ᱞᱮᱱ ᱜᱮ᱾ ᱛᱚ ᱵᱚᱭᱦᱟ, ᱱᱚᱰᱮ ᱠᱷᱚᱱ ᱥᱤᱢ ᱠᱟᱨᱰ ᱤᱧ ᱦᱟᱛᱟᱣ ᱠᱮᱜᱼᱟ ᱟᱨᱤᱧ ᱥᱮᱱᱚᱜ ᱠᱟᱱᱟ᱾ ᱱᱟᱣᱟ ᱥᱤᱢ ᱠᱟᱨᱰ 1000 ᱴᱟᱠᱟ ᱯᱟᱲᱟᱣ ᱮᱱᱟ ᱟᱨ ᱤᱱᱴᱟᱨᱱᱮᱴ ᱪᱟᱹᱞᱩᱭᱮᱱᱟ᱾ ᱟᱨ ᱱᱤᱛᱚᱜ ᱵᱚᱱ ᱥᱮᱱᱚᱜᱼᱟ ᱡᱚᱢ ᱵᱟᱠᱷᱨᱟ, ᱞᱟᱸᱜᱟ ᱪᱟᱵᱟᱭᱮᱱᱟᱹᱧ᱾ ᱵᱚᱭᱦᱟ, ᱡᱚᱢᱟᱜ ᱯᱟᱸᱡᱟ ᱨᱮ ᱢᱤᱱᱟᱹᱧᱟ, ᱟᱹᱰᱤ ᱵᱟᱹᱲᱛᱤ ᱨᱮᱸᱜᱮᱡ ᱟᱠᱟᱫᱤᱧᱟ, ᱢᱮᱱᱠᱷᱟᱱ ᱱᱚᱰᱮ ᱤᱧ ᱡᱚᱢᱟᱜ ᱞᱮᱠᱟ ᱡᱤᱱᱤᱥ ᱜᱮ ᱵᱟᱹᱧ ᱧᱟᱢᱮᱜᱼᱟ᱾ ᱜᱚᱴᱟ ᱯᱟᱲᱟ ᱜᱤᱧ ᱥᱮᱱᱚᱜ ᱠᱟᱱᱟ, ᱦᱟᱱᱛᱮ ᱱᱟᱛᱮ ᱪᱮᱫ ᱠᱚᱪᱚ ᱠᱚ ᱡᱚᱢᱮᱜᱼᱟ, ᱚᱱᱟ ᱡᱤᱱᱤᱥ ᱵᱟᱢ ᱵᱟᱲᱟᱭ ᱠᱟᱜᱼᱟ ᱪᱮᱫ ᱮᱢ ᱡᱚᱢᱟ ᱚᱱᱟ ᱫᱚ᱾ ᱛᱚ ᱱᱚᱝᱠᱟ ᱠᱟᱹᱴᱤᱡ ᱠᱟᱹᱴᱤᱡᱟᱜ ᱪᱮᱭᱟᱨ ᱨᱮᱥᱴᱩᱨᱮᱱᱴ ᱥᱟᱭᱤᱰ ᱨᱮᱠᱚ ᱜᱤᱰᱤ ᱠᱟᱜᱼᱟ᱾ ᱱᱚᱰᱮ ᱡᱟᱦᱟᱸ ᱞᱮᱠᱟ ᱨᱮᱥᱴᱩᱨᱮᱱᱴ ᱢᱮᱱᱟᱜᱼᱟ, ᱱᱚᱣᱟ ᱫᱚ ᱢᱟᱱᱮ ᱜᱤᱫᱽᱨᱟᱹ ᱵᱟᱠᱷᱨᱟ ᱟᱵᱚ ᱦᱟᱱᱛᱮ ᱨᱮ ᱡᱟᱦᱟᱸ ᱞᱮᱠᱟ ᱪᱮᱭᱟᱨ ᱵᱚᱱ ᱟᱹᱜᱩᱭᱟ ᱥᱮ ᱚᱲᱟᱜ ᱛᱮ ᱮᱱᱮᱡ ᱡᱚᱝ ᱵᱟᱠᱷᱨᱟ, ᱚᱱᱠᱟᱱᱟᱜ ᱪᱮᱭᱟᱨ ᱜᱚᱴᱟ ᱯᱟᱲᱟ ᱜᱮ, ᱠᱮᱯᱷᱮ ᱠᱚᱨᱮ ᱜᱚᱴᱟ ᱯᱟᱲᱟ ᱜᱮ ᱱᱚᱣᱟ ᱜᱮᱯᱮ ᱧᱮᱞ᱾ ᱛᱚ ᱱᱚᱰᱮ ᱵᱚᱭᱦᱟ ᱡᱚᱢᱟᱜ ᱛᱤᱧ ᱦᱮᱡ ᱮᱱᱟ, KFC ᱜᱤᱧ ᱦᱮᱡ ᱮᱱᱟ, ᱤᱱᱰᱤᱭᱟᱱ ᱨᱮᱥᱴᱩᱨᱮᱱᱴ ᱭᱟ ᱡᱟᱦᱟᱱᱟᱜ ᱨᱮᱥᱴᱩᱨᱮᱱᱴ ᱱᱤᱛᱚᱜ ᱤᱧ ᱯᱟᱸᱡᱟᱭᱟ ᱠᱷᱟᱱ ᱴᱟᱭᱤᱢ ᱞᱟᱜᱟᱣ ᱠᱚᱜᱼᱟ, ᱚᱱᱟ ᱠᱷᱟᱹᱛᱤᱨ ᱱᱚᱰᱮ KFC ᱨᱮ ᱡᱚᱢ ᱠᱟᱛᱮ ᱥᱤ ᱵᱤᱪ ᱵᱚᱱ ᱥᱮᱱᱚᱜᱼᱟ ᱟᱹᱭᱩᱵᱚᱜ ᱞᱟᱹᱜᱤᱫ, ᱪᱟᱸᱫᱚ ᱦᱟᱹᱥᱩᱨᱚᱜ ᱞᱟᱹᱜᱤᱫ᱾ ᱪᱟᱸᱫᱚ ᱦᱟᱹᱥᱩᱨ ᱢᱟᱲᱟᱝ ᱨᱮ ᱟᱵᱚ ᱵᱚᱱ ᱥᱮᱱᱚᱜᱼᱟ ᱥᱤ ᱵᱤᱪ ᱧᱮᱞ᱾ ᱱᱮᱠᱥᱴ ᱞᱳᱠᱮᱥᱚᱱ ᱨᱮ ᱦᱮᱡ ᱠᱟᱛᱮᱧ ᱥᱮᱴᱮᱨ ᱟᱠᱟᱱᱟ, ᱵᱟᱴ ᱞᱳᱠᱮᱥᱚᱱ ᱨᱮ ᱥᱮᱴᱮᱨᱚᱜ ᱢᱟᱲᱟᱝ ᱨᱮ ᱡᱟᱦᱟᱸ ᱦᱚᱨ ᱛᱤᱧ ᱦᱤᱡᱩᱜ ᱠᱟᱱ ᱛᱟᱦᱮᱸᱫ, ᱚᱱᱟ ᱦᱚᱨ ᱩᱱᱟᱹᱜ ᱪᱚᱨᱚᱠ ᱛᱟᱦᱮᱸ ᱞᱮᱱᱟ, ᱟᱨ ᱥᱤ ᱵᱤᱪ ᱥᱟᱭᱤᱰ ᱥᱟᱭᱤᱰ ᱨᱮ ᱫᱚᱨᱭᱟ ᱫᱷᱟᱨᱮ ᱫᱷᱟᱨᱮ ᱛᱮ ᱦᱚᱨ ᱛᱟᱦᱮᱸ ᱞᱮᱱᱟ, ᱟᱨ ᱩᱱᱟᱹᱜ ᱱᱟᱯᱟᱭ ᱵᱩᱡᱷᱟᱹᱜ ᱠᱟᱱ ᱛᱟᱦᱮᱸᱫ, ᱪᱮᱫ ᱤᱧ ᱞᱟᱹᱭᱟ, ᱢᱟᱱᱮ ᱟᱣᱩᱴᱥᱴᱮᱱᱰᱤᱝ, ᱢᱟᱱᱮ ᱩᱱᱟᱹᱜ ᱱᱟᱯᱟᱭ ᱨᱟᱭᱤᱰ ᱛᱟᱦᱮᱸ ᱞᱮᱱᱟ᱾ ᱮᱴᱞᱤᱥᱴ 30 ᱢᱤᱱᱤᱴ ᱛᱟᱦᱮᱸ ᱞᱮᱱᱟ, ᱟᱨ ᱚᱱᱟ ᱵᱷᱤᱛᱤᱨ ᱨᱮ ᱯᱩᱨᱟᱹ ᱦᱚᱨ ᱧᱮᱞ ᱧᱮᱞ ᱛᱮ ᱦᱤᱡᱩᱜ ᱠᱟᱱ ᱛᱟᱦᱮᱸᱫ, ᱵᱩᱨᱩ ᱛᱟᱦᱮᱸ ᱞᱮᱱᱟ, ᱫᱟᱜ ᱛᱟᱦᱮᱸ ᱞᱮᱱᱟ, ᱯᱩᱨᱟᱹ ᱠᱟᱞᱟᱨᱯᱷᱩᱞ ᱥᱠᱟᱭ, ᱚᱱᱟ ᱥᱟᱶᱛᱮ ᱫᱚᱨᱭᱟ ᱫᱷᱟᱨᱮ ᱛᱮ ᱵᱟᱭᱤᱠ ᱛᱮ ᱦᱤᱡᱩᱜ ᱢᱮ, ᱟᱹᱰᱤ ᱵᱮᱥ ᱛᱟᱦᱮᱸ ᱞᱮᱱᱟ᱾ ᱢᱮᱱᱠᱷᱟᱱ ᱚᱱᱟ ᱠᱷᱚᱱ ᱤᱱᱴᱟᱨᱮᱥᱴᱤᱝ ᱫᱚ ᱤᱧ ᱡᱟᱦᱟᱸ ᱴᱷᱮᱱ ᱱᱤᱛᱚᱝ ᱡᱟᱭᱜᱟᱧ ᱦᱮᱡ ᱟᱠᱟᱱᱟ ᱚᱱᱟ ᱠᱟᱱᱟ᱾ ᱤᱧᱤᱧ ᱦᱮᱡ ᱟᱠᱟᱱᱟ ᱱᱤᱛᱚᱝ ᱥᱚᱱᱛᱟᱨᱟ ᱢᱟᱨᱤᱱ ᱠᱮᱯᱷᱮ᱾ ᱠᱮᱯᱷᱮ ᱱᱚᱨᱢᱟᱞᱤ ᱤᱧ ᱫᱚ ᱵᱟᱹᱧ ᱥᱮᱱᱚᱜᱼᱟ ᱠᱚᱯᱷᱤ ᱧᱩ ᱵᱟᱠᱷᱨᱟ ᱠᱚ, ᱟᱹᱰᱤ ᱠᱚᱢ ᱜᱮ ᱥᱮᱱ ᱵᱟᱲᱟᱜ ᱟᱹᱧ᱾ ᱢᱮᱱᱠᱷᱟᱱ ᱱᱚᱣᱟ ᱡᱟᱦᱟᱸ ᱠᱮᱯᱷᱮ ᱢᱮᱱᱟᱜᱼᱟ, ᱱᱚᱣᱟ ᱫᱚ ᱟᱹᱰᱤ ᱪᱚᱨᱚᱠ ᱠᱟᱱᱟ, ᱚᱠᱟ ᱯᱮ ᱵᱩᱡᱷᱟᱹᱣ ᱠᱮᱫ ᱤᱭᱩᱨᱳᱯ ᱨᱮᱯᱮ ᱥᱮᱴᱮᱨ ᱟᱠᱟᱱᱟ᱾ ᱛᱚ ᱫᱮᱞᱟ ᱱᱚᱣᱟ ᱵᱷᱤᱛᱨᱤ ᱵᱚᱱ ᱥᱮᱱᱚᱜᱼᱟ, ᱧᱮᱞ ᱫᱟᱲᱮᱭᱟᱜ ᱠᱟᱱᱟ ᱯᱮ ᱱᱚᱣᱟ ᱵᱟᱦᱨᱮ ᱠᱷᱚᱱ ᱱᱚᱝᱠᱟ ᱠᱤᱪᱷᱩ ᱵᱷᱤᱭᱩ ᱢᱮᱱᱟᱜᱼᱟ᱾ ᱢᱮᱱ ᱡᱤᱱᱤᱥ ᱫᱚ ᱵᱷᱤᱛᱤᱨ ᱨᱮ ᱢᱮᱱᱟᱜᱼᱟ᱾ ᱟᱨ ᱱᱚᱰᱮ ᱫᱚ ᱮᱱᱴᱨᱤ ᱯᱷᱤ ᱫᱚ ᱪᱮᱫ ᱦᱚᱸ ᱵᱟᱹᱱᱩᱜ ᱟᱹᱱᱤᱡ, ᱠᱷᱟᱹᱞᱤ ᱢᱤᱫᱴᱟᱝ ᱰᱨᱤᱝᱠ ᱡᱟᱦᱟᱱᱟᱜ ᱜᱮ ᱦᱟᱛᱟᱣ ᱦᱩᱭ ᱟᱯᱮᱭᱟ᱾ ᱟᱨ ᱱᱚᱰᱮ ᱯᱷᱳᱴᱳ ᱟᱹᱰᱤ ᱜᱟᱱ ᱦᱚᱲ ᱠᱚ ᱨᱟᱠᱟᱵᱟ, ᱛᱚ ᱟᱵᱚ ᱦᱚᱸ ᱱᱟᱜ ᱵᱚᱱ ᱨᱟᱠᱟᱵᱟ᱾ ᱫᱮᱞᱟᱝ ᱧᱮᱞ ᱯᱮ, ᱵᱟᱥ ᱛᱮ ᱦᱚᱲ ᱠᱮᱯᱷᱮ ᱛᱮᱠᱚ ᱦᱤᱡᱩᱜ ᱠᱟᱱᱟ, ᱧᱮᱞᱮᱫᱼᱟ ᱯᱮ᱾ ᱵᱚᱭᱦᱟ ᱧᱮᱞ ᱯᱮ, ᱤᱧ ᱱᱤᱛᱚᱝ ᱥᱮᱱᱴᱨᱟᱞ ᱤᱱᱴᱤᱜᱨᱮᱥᱚᱱ ᱤᱧ ᱥᱮᱴᱮᱨ ᱟᱠᱟᱱᱟ, ᱤᱭᱩᱨᱳᱯ ᱨᱮ ᱞᱮᱠᱟ᱾ ᱟᱨ ᱤᱭᱩᱨᱳᱯ ᱨᱮᱫᱚ ᱵᱟᱹᱱᱩᱜ ᱤᱧᱟ, ᱢᱮᱱᱠᱷᱟᱱ ᱤᱭᱩᱨᱳᱯ ᱞᱮᱠᱟ ᱯᱷᱤᱞ ᱦᱤᱡᱩᱜ ᱠᱟᱱᱟ, ᱩᱱᱟᱹᱜ ᱱᱟᱯᱟᱭ ᱡᱟᱭᱜᱟ ᱠᱟᱱᱟ ᱱᱚᱣᱟ᱾ ᱤᱧ ᱦᱟᱸᱜ ᱱᱤᱛᱚᱝ ᱞᱟᱛᱟᱨ ᱥᱮᱱ ᱠᱟᱛᱮ ᱜᱚᱴᱟ ᱯᱟᱲᱟ ᱱᱟᱜ ᱤᱧ ᱟᱥᱮᱱ ᱯᱮᱭᱟ, ᱢᱮᱱᱠᱷᱟᱱ ᱚᱱᱟ ᱢᱟᱲᱟᱝ ᱨᱮ ᱱᱚᱣᱟ ᱡᱟᱦᱟᱸ ᱠᱮᱯᱷᱮ ᱢᱮᱱᱟᱜᱼᱟ, ᱱᱚᱣᱟ ᱨᱮᱭᱟᱜ ᱥᱤᱱᱮᱢᱮᱴᱤᱠ ᱥᱚᱴ ᱱᱟᱜ ᱤᱧ ᱮᱱᱡᱚᱭ ᱦᱚᱪᱚ ᱯᱮᱭᱟ, ᱵᱤᱠᱚᱡᱽ ᱱᱚᱣᱟ ᱠᱮᱯᱷᱮ ᱜᱮ ᱩᱱᱟᱹᱜ ᱪᱚᱨᱚᱠᱟ᱾ ᱟᱨ ᱱᱚᱰᱮ ᱰᱨᱳᱱ ᱚᱴᱟᱝ ᱠᱟᱛᱮ ᱚᱱᱟ ᱵᱚᱱ ᱧᱮᱞᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱦᱚᱲ ᱱᱚᱰᱮ ᱯᱷᱳᱴᱳ ᱠᱚ ᱨᱟᱠᱟᱵ ᱠᱟᱱᱟ᱾ ᱟᱵᱚ ᱫᱚ ᱯᱩᱨᱟᱹ ᱴᱩᱨ ᱤᱧ ᱮᱢᱟ ᱯᱮᱭᱟ ᱱᱤᱛᱚᱝ᱾ ᱤᱧ ᱪᱚᱴ ᱨᱮ ᱢᱤᱱᱟᱹᱧᱟ, ᱱᱤᱛᱚᱝ ᱱᱟᱜ ᱞᱟᱛᱟᱨ ᱛᱮ ᱱᱟᱜ ᱤᱧ ᱥᱮᱱᱚᱜᱼᱟ ᱟᱨ ᱤᱧ ᱩᱫᱩᱜ ᱟᱯᱮᱭᱟ᱾ ᱵᱚᱭᱦᱟ, ᱱᱚᱜᱼᱚ ᱱᱚᱰᱮ ᱫᱚ ᱮᱠᱪᱩᱭᱮᱞᱤ ᱮᱱᱴᱨᱟᱱᱥ ᱛᱟᱦᱮᱸ ᱞᱮᱱᱟ᱾ ᱱᱚᱰᱮ ᱠᱷᱚᱱ ᱯᱮ ᱮᱱᱴᱨᱤ ᱠᱷᱟᱱ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱛᱮ ᱨᱮ ᱠᱤᱪᱷᱩ ᱜᱟᱱ ᱡᱤᱱᱤᱥ ᱢᱮᱱᱟᱜᱼᱟ᱾ ᱡᱤᱱᱤᱥ ᱫᱚ ᱵᱟᱝᱟ, ᱱᱚᱣᱟ ᱫᱚ ᱱᱚᱰᱮ ᱫᱩᱲᱩᱵ ᱠᱟᱛᱮ ᱡᱚᱢ ᱧᱩ ᱵᱟᱠᱷᱨᱟ ᱠᱮᱯᱷᱮ ᱮᱨᱤᱭᱟ ᱠᱟᱱᱟ ᱛᱚ, ᱚᱱᱟ ᱵᱟᱠᱷᱨᱟ᱾ ᱱᱚᱣᱟ ᱚᱲᱟᱜ ᱧᱮᱞ ᱯᱮ, ᱱᱚᱣᱟ ᱯᱟᱝᱠᱷᱟ ᱧᱮᱞ ᱯᱮ, ᱱᱚᱰᱮ ᱪᱮᱫ ᱞᱮᱠᱟ ᱠᱚ ᱵᱮᱱᱟᱣ ᱠᱟᱫᱟ᱾ ᱦᱟᱱᱛᱮ ᱱᱟᱜ ᱫᱚᱨᱭᱟ ᱢᱮᱱᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱥᱟᱡᱟᱣ ᱟᱠᱟᱫ ᱠᱚ ᱪᱮᱫ ᱞᱮᱠᱟ, ᱱᱚᱰᱮᱱᱟᱜ ᱡᱤᱱᱤᱥ ᱠᱚ ᱫᱚᱦᱚ ᱟᱠᱟᱫᱟ᱾ ᱰᱤᱯᱷᱟᱨᱮᱱᱴ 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 ᱡᱤᱱᱤᱥ ᱱᱚᱰᱮ ᱠᱚ ᱫᱚᱦᱚ ᱟᱠᱟᱫᱟ᱾ ᱯᱩᱨᱟᱹ ᱟᱹᱰᱤ ᱪᱚᱨᱚᱠ ᱧᱮᱞᱚᱜ ᱠᱟᱱᱟ᱾ ᱱᱚᱰᱮ ᱢᱤᱫᱴᱟᱝ ᱚᱠᱴᱳᱯᱟᱥ ᱢᱮᱱᱟᱭᱟ᱾ ᱟᱨ ᱱᱚᱛᱮ ᱠᱷᱚᱱ ᱯᱮ ᱚᱰᱚᱠᱚᱜ ᱠᱷᱟᱱ ᱫᱚᱨᱭᱟ ᱢᱮᱱᱟᱜᱼᱟ, ᱟᱨ ᱱᱚᱛᱮ ᱠᱷᱚᱱ ᱯᱮ ᱚᱰᱚᱠᱚᱜ ᱠᱷᱟᱱ ᱱᱚᱰᱮ ᱠᱷᱚᱱ ᱪᱚᱴ ᱛᱮᱯᱮ ᱨᱟᱠᱟᱵ ᱫᱟᱲᱮᱭᱟᱜᱼᱟ, ᱱᱚᱝᱠᱟ ᱦᱚᱨ ᱢᱮᱱᱟᱜᱼᱟ᱾ ᱟᱨ ᱱᱚᱛᱮ ᱦᱚᱸ ᱫᱚᱨᱭᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱢᱮᱱᱠᱷᱟᱱ ᱟᱵᱚ ᱦᱟᱱᱛᱮ ᱵᱚᱱ ᱥᱮᱱᱚᱜᱼᱟ ᱫᱟᱬᱟᱱ᱾ ᱟᱨ ᱱᱚᱣᱟ ᱫᱷᱟᱨᱮ ᱨᱮᱦᱚᱸ ᱠᱤᱪᱷᱩ ᱜᱟᱱ ᱦᱚᱲ ᱯᱷᱳᱴᱳ ᱠᱚᱠᱚ ᱨᱟᱠᱟᱵᱮᱜᱼᱟ᱾ ᱫᱷᱚᱨᱚᱧ ᱩᱫᱩᱜ ᱟᱯᱮᱭᱟ, ᱱᱚᱛᱮ ᱧᱮᱞ ᱯᱮ, ᱱᱚᱛᱮ ᱱᱤᱛᱚᱜ ᱱᱟᱦᱟᱜ ᱱᱚᱣᱟ ᱞᱟᱭᱤᱴ ᱠᱚ ᱡᱩᱞ ᱮᱦᱚᱵᱚᱜ ᱠᱟᱱᱟ, ᱪᱟᱸᱫᱚ ᱦᱟᱹᱥᱩᱨᱚᱜ ᱠᱟᱱᱟ᱾ ᱱᱚᱰᱮ ᱦᱟᱱᱟ ᱪᱚᱴ ᱵᱚᱱ ᱥᱮᱱ ᱞᱮᱱᱟ ᱟᱵᱚ, ᱯᱩᱨᱟᱹ ᱱᱚᱝᱠᱟᱛᱮ ᱤᱫᱤ ᱯᱮᱭᱟᱹᱧ ᱦᱟᱱᱛᱮ, ᱯᱩᱨᱟᱹ ᱦᱟᱱᱟ ᱫᱷᱟᱨᱮ ᱫᱟᱬᱟ ᱟᱹᱜᱩᱭᱟᱵᱚᱱ, ᱛᱟᱨᱯᱚᱨᱮ ᱱᱟᱦᱟᱜ ᱪᱚᱴ ᱵᱚᱱ ᱥᱮᱱᱚᱜᱼᱟ᱾ ᱛᱚ ᱱᱚᱛᱮ ᱯᱮ ᱦᱮᱡ ᱮᱱᱟ, ᱛᱚ ᱟᱵᱚ ᱱᱚᱝᱠᱟ ᱛᱮᱵᱚᱱ ᱵᱚᱞᱚ ᱞᱮᱱᱟ, ᱦᱟᱱᱛᱮ ᱫᱷᱟᱹᱵᱤᱡ ᱵᱚᱱ ᱧᱮᱞ ᱠᱮᱜᱼᱟ᱾ ᱛᱟᱨᱯᱚᱨᱮ ᱱᱤᱛᱚᱝ ᱵᱚᱱ ᱥᱮᱱᱚᱜᱼᱟ ᱱᱚᱣᱟ ᱯᱟᱥᱴᱟ᱾ ᱧᱮᱞ ᱯᱮ, ᱱᱚᱰᱮ ᱦᱚᱸ ᱦᱚᱲ ᱠᱚ ᱯᱷᱳᱴᱳᱜ ᱠᱟᱱᱟ, ᱱᱚᱛᱮ ᱦᱚᱸ, ᱱᱚᱛᱮ ᱦᱚᱸ᱾ ᱟᱨ ᱱᱚᱣᱟ ᱫᱟᱨᱮ ᱠᱚᱠᱚ ᱨᱚᱦᱚᱭ ᱟᱠᱟᱫᱼᱟ ᱟᱹᱰᱤ ᱪᱮᱦᱨᱟ᱾ ᱱᱚᱣᱟ ᱫᱚ ᱮᱱᱴᱨᱟᱱᱥ ᱛᱟᱦᱮᱸ ᱞᱮᱱᱟ᱾ ᱟᱨ ᱱᱚᱰᱮ ᱦᱚᱸ ᱠᱤᱪᱷᱩ ᱠᱤᱪᱷᱩ ᱦᱚᱲ ᱫᱩᱲᱩᱵ ᱵᱟᱲᱟ ᱫᱟᱲᱮᱭᱟᱜᱼᱟ ᱯᱮ, ᱱᱚᱰᱮ ᱠᱷᱚᱱ ᱦᱚᱸ ᱯᱷᱳᱴᱳ ᱯᱮ ᱨᱟᱠᱟᱵ ᱫᱟᱲᱮᱭᱟᱜᱼᱟ᱾ ᱦᱟᱱᱟ ᱪᱚᱴ ᱨᱮ ᱦᱚᱲ ᱯᱷᱳᱴᱳ ᱠᱚ ᱨᱟᱠᱟᱵ ᱠᱟᱱᱟ, ᱱᱚᱰᱮ ᱠᱷᱚᱱ ᱦᱚᱸ ᱱᱚᱣᱟ ᱪᱚᱴ ᱨᱮ ᱯᱷᱳᱴᱳ ᱯᱮ ᱨᱟᱠᱟᱵ ᱫᱟᱲᱮᱭᱟᱜᱼᱟ᱾ ᱱᱚᱣᱟ ᱡᱟᱦᱟᱸ ᱮᱨᱤᱭᱟ ᱢᱮᱱᱟᱜᱼᱟ ᱱᱚᱰᱮ ᱱᱚᱝᱠᱟ, ᱟᱨ ᱱᱚᱝᱠᱟ ᱛᱮᱯᱮ ᱥᱮᱱ ᱞᱮᱱᱠᱷᱟᱱ ᱦᱟᱱᱛᱮ ᱵᱟᱦᱨᱮ ᱥᱮᱫ ᱯᱮ ᱚᱰᱚᱠᱚᱜᱼᱟ᱾ ᱱᱚᱣᱟ ᱫᱚ ᱥᱯᱮᱥᱟᱞᱤ ᱟᱠᱚᱣᱟᱜ ᱰᱨᱤᱝᱠ ᱠᱚᱠᱚ ᱵᱮᱱᱟᱣᱟ, ᱱᱚᱣᱟ ᱫᱚ ᱠᱤᱪᱮᱱ ᱮᱨᱤᱭᱟ ᱠᱟᱱᱟ᱾ ᱟᱨ ᱱᱚᱛᱮ ᱧᱮᱞ ᱯᱮ, ᱱᱚᱣᱟ ᱯᱟᱥᱴᱟ ᱦᱚᱸ ᱛᱤᱱᱟᱹᱜ ᱪᱚᱨᱚᱠ ᱡᱟᱭᱜᱟ ᱢᱮᱱᱟᱜᱼᱟ᱾ ᱟᱨ ᱱᱚᱰᱮ ᱦᱚᱲ ᱫᱩᱲᱩᱵ ᱠᱟᱛᱮ ᱟᱯᱮ ᱟᱯᱮᱭᱟᱜ ᱥᱱᱮᱠᱥ ᱰᱨᱤᱝᱠᱥ ᱯᱮ ᱮᱱᱡᱚᱭ ᱫᱟᱲᱮᱭᱟᱜᱼᱟ᱾ ᱚᱱᱟ ᱥᱟᱶᱛᱮ ᱱᱚᱛᱮ ᱧᱮᱞ ᱯᱮ ᱵᱚᱭᱦᱟ, ᱱᱚᱛᱮ ᱯᱩᱨᱟᱹ ᱫᱚᱨᱭᱟ ᱢᱮᱱᱟᱜᱼᱟ, ᱥᱤᱴᱤ ᱢᱮᱱᱟᱜᱼᱟ ᱚᱱᱛᱮ ᱨᱮ᱾ ᱟᱨ ᱱᱚᱛᱮ ᱨᱮ ᱦᱚᱲ ᱠᱚ ᱫᱩᱲᱩᱵ ᱟᱠᱟᱱᱟ᱾ ᱟᱨ ᱯᱩᱨᱟᱹ ᱱᱚᱣᱟ ᱵᱩᱨᱩ ᱥᱟᱶᱛᱮ ᱵᱩᱨᱩ ᱫᱷᱟᱨᱮ ᱨᱮᱠᱚ ᱵᱮᱱᱟᱣ ᱟᱠᱟᱫ, ᱱᱟᱛᱮ ᱫᱚᱨᱭᱟ᱾ ᱟᱨ ᱱᱚᱣᱟ ᱫᱚ ᱥᱯᱮᱥᱟᱞᱤ ᱱᱚᱣᱟ ᱯᱟᱥᱴᱟ ᱠᱷᱚᱱ ᱯᱮ ᱧᱮᱞ ᱠᱷᱟᱱ ᱠᱤᱪᱷᱩ ᱱᱚᱝᱠᱟ ᱧᱮᱞᱚᱜ ᱠᱟᱱᱟ᱾ ᱛᱚ ᱟᱵᱚ ᱱᱤᱛᱚᱝ ᱦᱟᱱᱟ ᱪᱚᱴ ᱵᱚᱱ ᱥᱮᱱᱚᱜᱼᱟ ᱱᱟᱦᱟᱜ, ᱧᱮᱞ ᱯᱮ ᱛᱤᱱᱟᱹᱜ ᱪᱚᱨᱚᱠ ᱵᱩᱡᱷᱟᱹᱜ ᱠᱟᱱᱟ᱾ ᱱᱚᱛᱮ ᱨᱮ ᱫᱚᱨᱭᱟ ᱟᱨ ᱱᱚᱣᱟ ᱚᱲᱟᱜ᱾ ᱥᱟᱨᱟᱣᱩᱱᱰ ᱮᱨᱤᱭᱟ ᱛᱟᱦᱮᱸ ᱞᱮᱱᱟ, ᱱᱤᱛᱚᱝ ᱫᱚᱵᱚᱱ ᱨᱩᱣᱟᱹᱲᱟ᱾ ᱦᱟᱱᱛᱮ ᱵᱩᱨᱩ ᱧᱮᱞ ᱯᱮ ᱛᱤᱱᱟᱹᱜ ᱪᱚᱨᱚᱠ ᱱᱤᱛᱚᱝ ᱧᱮᱞᱚᱜ ᱠᱟᱱᱟ, ᱦᱟᱱᱛᱮ ᱨᱮᱦᱚᱸ ᱧᱮᱞ ᱯᱮ, ᱦᱟᱱᱛᱮ ᱨᱮ, ᱟᱨ ᱱᱚᱣᱟ ᱪᱚᱴ ᱨᱮᱦᱚᱸ ᱵᱩᱨᱩ ᱢᱮᱱᱟᱜᱼᱟ᱾ ᱟᱨ ᱱᱚᱰᱮ ᱨᱤᱞ ᱤᱧ ᱵᱮᱱᱟᱣᱮᱫ ᱛᱟᱦᱮᱸᱫ, ᱟᱨ ᱱᱚᱰᱮ ᱠᱷᱚᱱ ᱱᱤᱛᱚᱝ ᱤᱧ ᱨᱩᱣᱟᱹᱲᱟ᱾ ᱛᱚ ᱫᱮᱞᱟ ᱵᱚᱱ᱾ ᱱᱚᱰᱮ ᱦᱮᱡ ᱠᱟᱛᱮ ᱵᱚᱱ ᱥᱮᱴᱮᱨ ᱟᱠᱟᱱᱟ ᱥᱤ ᱵᱤᱪ ᱥᱟᱭᱤᱰ ᱨᱮ, ᱟᱨ ᱧᱮᱞ ᱫᱟᱲᱮᱭᱟᱜ ᱠᱟᱱᱟ ᱯᱮ ᱱᱚᱰᱮ ᱛᱤᱱᱟᱹᱜ ᱪᱚᱨᱚᱠ ᱵᱷᱤᱭᱩ ᱢᱮᱱᱟᱜᱼᱟ᱾ ᱟᱨ ᱱᱚᱛᱮ ᱦᱚᱨ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ, ᱱᱚᱣᱟ ᱫᱷᱟᱨᱮ ᱫᱷᱟᱨᱮ ᱛᱮ ᱫᱟᱨᱮ ᱦᱚᱸᱠᱚ ᱨᱚᱦᱚᱭ ᱟᱠᱟᱫᱟ᱾ ᱛᱚ ᱪᱚᱞᱚ ᱦᱟᱱᱟ ᱯᱟᱥᱴᱟ ᱵᱚᱱ ᱥᱮᱱ ᱞᱮᱱ ᱜᱮ, ᱦᱟᱱᱟ ᱯᱟᱥᱴᱟ᱾ ᱚᱱᱟ ᱛᱤᱱᱟᱹᱜ ᱪᱚᱨᱚᱠ ᱵᱩᱡᱷᱟᱹᱜ ᱠᱟᱱᱟ, ᱱᱚᱰᱮ ᱫᱷᱟᱨᱮ ᱫᱷᱟᱨᱮ ᱨᱮ ᱫᱟᱨᱮ ᱠᱚ ᱨᱚᱦᱚᱭ ᱟᱠᱟᱫᱟ ᱟᱨ ᱱᱚᱛᱮ ᱨᱮ ᱥᱤᱴᱤ ᱢᱮᱱᱟᱜᱼᱟ᱾ ᱚᱱᱟ ᱥᱟᱶᱛᱮ ᱱᱚᱰᱮ ᱡᱚᱠᱷᱚᱱ ᱟᱹᱭᱩᱵ ᱡᱚᱠᱷᱚᱱ ᱯᱮ ᱛᱟᱲᱟᱢᱟ, ᱛᱤᱱᱟᱹᱜ ᱢᱚᱥᱛ ᱵᱩᱡᱷᱟᱹᱜᱼᱟ᱾ ᱱᱚᱰᱮ ᱨᱮ ᱵᱟᱦᱟ ᱫᱟᱨᱮ ᱢᱮᱱᱟᱜᱼᱟ, ᱱᱚᱛᱮ ᱨᱮ ᱢᱮᱱᱟᱜᱼᱟ, ᱱᱚᱛᱮ ᱨᱮ ᱥᱤᱴᱤ ᱢᱮᱱᱟᱜᱼᱟ, ᱜᱟᱹᱰᱤ ᱥᱮᱱᱚᱜ ᱠᱟᱱᱟ, ᱱᱚᱝᱠᱟᱛᱮ ᱛᱟᱲᱟᱢ ᱛᱟᱲᱟᱢ ᱯᱮ ᱥᱮᱱᱚᱜᱼᱟ᱾ ᱟᱹᱰᱤ ᱠᱩᱞ ᱯᱞᱮᱥ ᱠᱟᱱᱟ᱾ ᱱᱚᱰᱮ ᱨᱤᱠᱥᱟ ᱠᱚᱠᱚ ᱵᱮᱱᱟᱣ ᱟᱠᱟᱫᱟ ᱟᱨ ᱦᱟᱱᱛᱮ ᱨᱮ ᱥᱤ ᱵᱤᱪ ᱨᱮᱦᱚᱸ ᱯᱮ ᱫᱟᱬᱟ ᱫᱟᱲᱮᱭᱟᱜᱼᱟ, ᱧᱮᱞ ᱫᱟᱲᱮᱭᱟᱜ ᱠᱟᱱᱟ ᱯᱮ᱾ ᱦᱟᱱᱛᱮ ᱠᱷᱚᱱᱟᱜ ᱵᱚᱱ ᱥᱮᱱᱚᱜᱼᱟ᱾ ᱚᱱᱟ ᱠᱚ ᱦᱤᱡᱩᱜᱼᱟ ᱥᱮ ᱟᱣᱩᱴ ᱚᱯᱷ, ᱢᱚᱛᱞᱚᱵ ᱵᱷᱮᱛᱱᱟᱢ, ᱩᱱᱠᱩ ᱫᱚ ᱮᱠᱪᱩᱭᱮᱞᱤ ᱱᱚᱰᱮ ᱯᱮ ᱦᱟᱴ, ᱯᱩᱱ ᱦᱟᱴ, ᱢᱟᱱᱮ ᱢᱤᱫ ᱪᱟᱸᱫᱚ ᱫᱷᱟᱹᱵᱤᱡ ᱠᱚ ᱛᱟᱦᱮᱱᱟ᱾ ᱤᱧ ᱫᱚ ᱮᱠᱪᱩᱭᱮᱞᱤ ᱢᱤᱫ ᱫᱤᱱ ᱵᱟᱠᱷᱨᱟ ᱜᱮ ᱱᱚᱣᱟ ᱥᱤᱴᱤ ᱦᱮᱡ ᱞᱮᱱᱟ᱾ ᱴᱳᱴᱟᱞ ᱯᱮ ᱫᱤᱱᱤᱧ ᱛᱟᱦᱮᱸ ᱠᱚᱜᱼᱟ᱾ ᱦᱩᱱᱟᱭ ᱦᱚᱸᱧ ᱥᱮᱱ ᱠᱚᱜᱼᱟ, ᱦᱩᱱᱟᱭ, ᱦᱩᱭᱟᱱᱤᱧ ᱥᱮᱱ ᱠᱚᱜᱼᱟ᱾ ᱦᱩᱭᱟᱱ ᱥᱤᱴᱤ ᱦᱚᱸ ᱟᱹᱰᱤ ᱢᱚᱥᱛ ᱜᱮᱭᱟ, ᱢᱟᱨᱮ ᱥᱤᱴᱤ ᱠᱟᱱᱟ ᱟᱨ ᱟᱹᱰᱤ ᱜᱟᱱ ᱡᱤᱱᱤᱥ ᱱᱟᱜ ᱢᱟᱲᱟᱝ ᱥᱮᱫ ᱱᱟᱜ ᱵᱚᱱ ᱧᱮᱞᱟ᱾ ᱢᱮᱱᱠᱷᱟᱱ ᱱᱚᱣᱟ ᱡᱟᱦᱟᱸ ᱫᱟᱱᱟᱝ ᱢᱮᱱᱟᱜᱼᱟ ᱱᱚᱰᱮ ᱫᱚ, ᱱᱚᱣᱟ ᱥᱤᱴᱤ ᱫᱚ ᱮᱠᱪᱩᱭᱮᱞᱤ ᱯᱷᱚᱨᱮᱱ ᱡᱟᱦᱟᱸ US ᱢᱮᱱᱟᱜᱼᱟ ᱚᱱᱟ ᱥᱟᱞᱟᱜ ᱠᱚ ᱠᱚᱢᱯᱮᱭᱟᱨᱟ᱾ US ᱨᱮ ᱢᱤᱫᱴᱟᱝ ᱢᱤᱭᱟᱢᱤ ᱥᱮ ᱚᱱᱠᱟ ᱪᱮᱫ ᱢᱤᱫᱴᱟᱝ ᱥᱤᱴᱤ ᱢᱮᱱᱟᱜᱼᱟ, ᱚᱱᱟ ᱥᱟᱶᱛᱮ ᱚᱱᱟ ᱨᱮᱭᱟᱜ ᱨᱤᱡᱮᱱ ᱱᱚᱣᱟ ᱠᱟᱱᱟ ᱠᱤ ᱱᱚᱰᱮ ᱡᱟᱦᱟᱸ ᱵᱤᱪ ᱢᱮᱱᱟᱜᱼᱟ, ᱱᱚᱰᱮ ᱡᱟᱦᱟᱸ ᱥᱤᱴᱤ ᱢᱮᱱᱟᱜᱼᱟ, ᱚᱱᱠᱟ ᱫᱷᱟᱨᱟ ᱧᱮᱞᱚᱜᱼᱟ᱾ ᱟᱨ ᱱᱚᱰᱮ ᱦᱮᱡ ᱠᱟᱛᱮ ᱴᱷᱤᱠᱟᱹ ᱠᱮᱜᱼᱟ ᱥᱟᱹᱨᱤ ᱜᱮ ᱚᱱᱠᱟ ᱜᱮ ᱧᱮᱞᱚᱜ ᱠᱟᱱᱟ᱾ ᱱᱚᱰᱮ ᱧᱮᱞ ᱵᱟᱠᱷᱨᱟ ᱟᱹᱰᱤ ᱜᱟᱱ ᱵᱩᱨᱩ ᱢᱮᱱᱟᱜᱼᱟ, ᱣᱮᱫᱟᱨ ᱨᱮᱭᱟᱲ ᱜᱮᱭᱟ᱾ ᱟᱨ ᱱᱚᱰᱮ ᱵᱩᱨᱩ ᱪᱮᱛᱟᱱ ᱨᱮ ᱱᱚᱝᱠᱟ ᱱᱚᱝᱠᱟ ᱦᱚᱨ ᱥᱮᱱ ᱠᱚᱜᱼᱟ, ᱚᱸᱰᱮ ᱠᱷᱚᱱ ᱥᱤ ᱵᱤᱪ ᱧᱮᱞᱚᱜᱼᱟ, ᱰᱨᱟᱜᱚᱱ ᱵᱨᱤᱡᱽ ᱢᱮᱱᱟᱜᱼᱟ, ᱚᱱᱟ ᱥᱟᱶᱛᱮ ᱟᱭᱢᱟ ᱰᱷᱮᱨ ᱡᱤᱱᱤᱥ ᱢᱮᱱᱟᱜᱼᱟ᱾ ᱟᱨ ᱱᱚᱰᱮ ᱦᱚᱸ ᱧᱮᱞ ᱯᱮ ᱥᱤ ᱵᱤᱪ ᱪᱮᱫ ᱞᱮᱠᱟ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱰᱮ ᱥᱮᱴᱮᱨ ᱥᱟᱶ ᱛᱮᱜᱮ ᱱᱚᱰᱮᱱᱟᱜ ᱣᱮᱫᱟᱨ ᱡᱟᱦᱟᱸ ᱢᱮᱱᱟᱜᱼᱟ, ᱱᱚᱰᱮᱱᱟᱜ ᱥᱠᱟᱭ ᱨᱮᱭᱟᱜ ᱠᱟᱞᱟᱨ ᱢᱮᱱᱟᱜᱼᱟ, ᱡᱚᱛᱚ ᱪᱮᱧᱡᱽ ᱪᱟᱵᱟᱭᱮᱱᱟ ᱟᱨ ᱟᱹᱰᱤ ᱪᱚᱨᱚᱠ ᱵᱩᱡᱷᱟᱹᱜ ᱠᱟᱱᱟ᱾ ᱤᱧ ᱦᱚᱸ ᱮᱠᱪᱩᱭᱮᱞᱤ ᱚᱞᱨᱮᱰᱤ 3 ᱫᱤᱱᱤᱧ ᱛᱟᱦᱮᱱᱟ ᱟᱨ 3-4 ᱫᱤᱱ ᱤᱧ ᱛᱟᱦᱮᱱ ᱜᱮᱭᱟ ᱱᱟᱜ᱾ ᱟᱨ ᱪᱮᱫ ᱤᱧ ᱞᱟᱹᱭᱮᱫ ᱛᱟᱦᱮᱱ, ᱚᱱᱠᱟ ᱟᱨ ᱱᱚᱰᱮ ᱢᱤᱫᱴᱟᱝ ᱠᱟᱞᱪᱟᱨ ᱢᱮᱱᱟᱜᱼᱟ, ᱱᱚᱣᱟ ᱥᱤᱴᱤ ᱨᱮ ᱟᱹᱰᱤᱜᱟᱱ ᱴᱮᱞᱟᱨ ᱫᱚᱠᱟᱱ ᱢᱮᱱᱟᱜᱼᱟ, ᱡᱟᱦᱟᱸ ᱴᱷᱮᱱ ᱫᱚ ᱟᱯᱮ ᱤᱱᱥᱴᱮᱱᱴ ᱴᱟᱭᱤᱢ ᱨᱮ ᱟᱯᱮ ᱛᱮᱦᱮᱧ ᱚᱰᱟᱨ ᱯᱮ ᱮᱢᱟ, ᱛᱮᱦᱮᱧ ᱜᱮ ᱥᱤᱞᱟᱹᱭ ᱠᱟᱛᱮ ᱟᱯᱮ ᱠᱟᱯᱲᱟ ᱠᱚ ᱮᱢᱟ ᱯᱮᱭᱟ᱾ ᱱᱚᱰᱮ ᱚᱱᱠᱟ ᱜᱚᱴᱟ ᱯᱟᱲᱟ ᱜᱮᱯᱮ ᱧᱮᱞᱟ ᱴᱮᱞᱟᱨ ᱫᱚᱠᱟᱱ ᱛᱟᱦᱮᱸ ᱠᱚᱜᱼᱟ, ᱴᱮᱞᱟᱨ ᱫᱚᱠᱟᱱ, ᱜᱚᱴᱟ ᱯᱟᱲᱟ ᱴᱮᱞᱟᱨ ᱫᱚᱠᱟᱱ ᱯᱮ ᱧᱮᱞ ᱧᱟᱢᱟ᱾ ᱛᱚ ᱱᱤᱛᱚᱝ ᱟᱵᱚ ᱮᱠᱪᱩᱭᱮᱞᱤ ᱛᱮᱦᱮᱧ ᱢᱟ ᱱᱟᱦᱟᱜ ᱯᱩᱭᱞᱩ ᱫᱤᱱ ᱠᱟᱱᱟ ᱛᱟᱵᱚᱱ ᱫᱟᱱᱟᱝ ᱨᱮ, ᱛᱮᱦᱮᱧ ᱱᱟᱜ ᱮᱠᱥᱯᱞᱳᱨ ᱵᱚᱱ ᱮᱦᱚᱵᱮᱜᱼᱟ ᱟᱨ ᱦᱩᱭᱟᱱ ᱦᱚᱸ ᱱᱟᱜ ᱵᱚᱱ ᱥᱮᱱᱚᱜ ᱜᱮᱭᱟ ᱱᱟᱦᱟᱜ᱾ ᱛᱚ ᱢᱟᱲᱟᱝ ᱥᱮᱫ ᱱᱟᱜ ᱵᱷᱤᱰᱤᱭᱳ ᱧᱮᱞ ᱯᱮ, ᱡᱟᱦᱟᱸ ᱛᱤᱱᱟᱹᱜ ᱜᱮ ᱵᱷᱤᱰᱤᱭᱳ ᱦᱤᱡᱩᱜᱼᱟ ᱪᱚᱨᱚᱠ ᱜᱮ ᱱᱟᱦᱟᱜ ᱦᱤᱡᱩᱜᱼᱟ᱾ ᱛᱚ ᱱᱤᱛᱚᱝ ᱱᱚᱣᱟ ᱥᱤᱴᱤ ᱨᱮᱭᱟᱜ ᱥᱤᱱᱮᱢᱮᱴᱤᱠ ᱥᱚᱴ ᱮᱱᱡᱚᱭ ᱯᱮ, ᱥᱤ ᱵᱤᱪ ᱫᱷᱟᱨᱮ ᱨᱮᱭᱟᱜ ᱥᱤᱱᱮᱢᱮᱴᱤᱠ ᱥᱚᱴ ᱮᱱᱡᱚᱭ ᱯᱮ᱾ ᱤᱱᱟᱹᱜ ᱫᱷᱟᱹᱵᱤᱡ ᱤᱧ ᱦᱟᱱᱟ ᱞᱟᱛᱟᱨ ᱥᱮᱫ ᱤᱧ ᱥᱮᱱᱚᱜᱼᱟ, ᱪᱮᱫ ᱪᱮᱫ ᱠᱚ ᱧᱮᱞ ᱧᱟᱢᱮᱫ ᱤᱧ ᱧᱮᱞ ᱱᱟᱜ ᱤᱧ ᱥᱮᱱ ᱠᱟᱛᱮ᱾ ᱮᱱᱠᱷᱟᱱ ᱵᱚᱭᱦᱟ, ᱱᱚᱣᱟ ᱱᱚᱰᱮ ᱧᱮᱞ ᱯᱮ, ᱱᱚᱰᱮ ᱟᱹᱰᱤ ᱜᱟᱱ ᱦᱚᱲ ᱠᱚ ᱛᱟᱲᱟᱢ ᱵᱟᱲᱟᱭᱟ, ᱫᱟᱹᱲ ᱵᱟᱲᱟᱭᱟ ᱠᱚ ᱱᱚᱰᱮ ᱫᱷᱟᱨᱮ ᱫᱷᱟᱨᱮ᱾ ᱱᱚᱣᱟ ᱫᱚ ᱡᱚᱛᱚ ᱨᱤᱭᱮᱞ ᱵᱟᱦᱟ ᱠᱟᱱᱟ ᱪᱮ ᱪᱮᱫ ᱵᱟᱦᱟ ᱠᱟᱱᱟ? ᱯᱩᱨᱟᱹ ᱨᱤᱭᱮᱞ ᱞᱮᱠᱟ ᱜᱮ ᱧᱮᱞᱚᱜ ᱠᱟᱱᱟ᱾ ᱦᱳᱭ ᱵᱚᱭᱦᱟ, ᱱᱚᱣᱟ ᱫᱚ ᱨᱤᱭᱮᱞ ᱵᱟᱦᱟ ᱠᱟᱱᱟ᱾ ᱟᱨ ᱱᱚᱰᱮ ᱥᱟᱭᱠᱮᱞᱤᱝ ᱦᱚᱸᱯᱮ ᱥᱟᱭᱠᱮᱞᱤᱝ ᱫᱟᱲᱮᱭᱟᱜᱼᱟ᱾ ᱱᱚᱰᱮ ᱯᱷᱳᱴᱳ ᱨᱟᱠᱟᱵ ᱵᱟᱠᱷᱨᱟ ᱢᱮᱱᱠᱷᱟᱱ ᱱᱚᱣᱟ ᱠᱚ ᱟᱹᱰᱤ ᱰᱷᱮᱨ ᱡᱤᱱᱤᱥ ᱠᱚ ᱵᱮᱱᱟᱣ ᱠᱟᱫᱟ᱾ ᱵᱟᱦᱟ, ᱱᱚᱣᱟ ᱜᱮᱴ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱛᱮ ᱨᱮ ᱥᱤ ᱵᱤᱪ ᱡᱟᱦᱟᱸ ᱞᱮᱠᱟ ᱢᱮᱱᱟᱜᱼᱟ, ᱱᱚᱰᱮ ᱟᱹᱰᱤ ᱜᱟᱱ ᱦᱚᱲ ᱚᱱᱟ ᱨᱮᱠᱚ ᱚᱴᱟᱝᱚᱜ ᱠᱟᱱᱟ, ᱪᱮᱫ ᱯᱮᱨᱟᱜᱞᱟᱭᱰᱤᱝ ᱠᱚ ᱢᱮᱛᱟᱜᱟᱜᱼᱟ᱾ ᱟᱨ ᱚᱱᱟ ᱡᱟᱦᱟᱸ ᱵᱩᱫᱽᱫᱷᱟ ᱥᱴᱮᱪᱩ ᱠᱟᱛᱷᱟᱧ ᱞᱟᱹᱭᱮᱫ ᱛᱟᱦᱮᱸᱫ, ᱞᱮᱰᱤ ᱵᱩᱫᱽᱫᱷᱟ, ᱚᱱᱟ ᱫᱚ ᱚᱱᱮ ᱚᱸᱰᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱚᱱᱮ ᱚᱱᱟ ᱯᱩᱸᱰ ᱜᱮ ᱧᱮᱞᱚᱜ ᱠᱟᱱᱟ ᱚᱱᱟ᱾ ᱟᱨ ᱚᱱᱠᱟ ᱠᱤᱪᱷᱩ ᱢᱮᱱᱟᱜᱼᱟ, ᱱᱚᱰᱮ ᱴᱩᱨᱤᱥᱴ ᱡᱚᱛᱚ ᱠᱚ ᱰᱟᱹᱵᱽᱨᱟᱹᱜ ᱠᱟᱱᱟ᱾ ᱟᱨ ᱱᱚᱰᱮ ᱟᱨᱟᱢ ᱥᱮ ᱟᱯᱮ ᱫᱩᱲᱩᱵ ᱦᱚᱸᱯᱮ ᱫᱩᱲᱩᱵ ᱫᱟᱲᱮᱭᱟᱜᱼᱟ, ᱨᱮᱥᱴ ᱯᱮ ᱤᱫᱤ ᱫᱟᱲᱮᱭᱟᱜᱼᱟ᱾ ᱱᱚᱰᱮ ᱡᱟᱦᱟᱸ ᱞᱮᱠᱟ ᱥᱤᱴ ᱠᱚᱠᱚ ᱫᱚᱦᱚ ᱟᱠᱟᱫᱟ, ᱟᱨ ᱱᱚᱰᱮ ᱵᱟᱝᱠᱷᱟᱱ ᱯᱮ ᱛᱟᱲᱟᱢ ᱦᱚᱸᱯᱮ ᱛᱟᱲᱟᱢ ᱫᱟᱲᱮᱭᱟᱜᱼᱟ᱾ ᱛᱚᱵᱮ ᱱᱚᱰᱮ ᱧᱮᱞ ᱯᱮ, ᱱᱚᱰᱮ ᱫᱚ ᱚᱱᱟ ᱪᱟᱛᱚᱢ ᱢᱮᱱᱟᱜᱼᱟ, ᱟᱨ ᱱᱚᱰᱮ ᱠᱚ ᱛᱚᱞ ᱠᱮᱫ ᱠᱤᱱᱟ ᱵᱟᱵᱮᱨ ᱛᱮ᱾ ᱟᱨ ᱱᱤᱛᱚᱝ ᱱᱟᱦᱟᱜ ᱢᱤᱫᱴᱟᱝ ᱵᱳᱴ ᱦᱤᱡᱩᱜᱼᱟ ᱱᱟᱦᱟᱜ, ᱱᱩᱠᱤᱱ ᱠᱚ ᱛᱚᱞ ᱠᱤᱱᱟ ᱟᱨ ᱠᱤᱱ ᱚᱴᱟᱝ ᱠᱤᱱᱟ᱾ ᱢᱮᱱᱠᱷᱟᱱ ᱞᱮᱱᱰᱤᱝ ᱤᱧ ᱧᱮᱞᱟ ᱤᱧ ᱫᱚ, ᱚᱠᱟ ᱞᱮᱠᱟ ᱞᱮᱱᱰᱤᱝ ᱦᱩᱭᱩᱜ ᱠᱟᱱᱟ᱾ ᱮᱠᱪᱩᱭᱮᱞᱤ ᱤᱧ ᱫᱚ ᱱᱟᱦᱟᱜ ᱤᱧ ᱧᱮᱞᱟ ᱠᱤ ᱞᱮᱱᱰᱤᱝ ᱚᱠᱟ ᱞᱮᱠᱟ ᱠᱚ ᱞᱮᱱᱰᱤᱝ ᱮᱭᱟ, ᱢᱟᱱᱮ ᱟᱹᱜᱩ ᱠᱟᱛᱮ ᱟᱨ ᱫᱚᱥᱨᱟ ᱚᱠᱟ ᱞᱮᱠᱟ ᱠᱚ ᱟᱬᱜᱚᱭᱮᱫ ᱠᱚᱣᱟ᱾ ᱛᱚ ᱚᱱᱟᱜᱮ, ᱫᱟᱜ ᱨᱮᱢᱟ ᱧᱩᱨ ᱞᱮᱱᱠᱷᱟᱱ ᱡᱟᱹᱥᱛᱤ ᱫᱷᱚᱨᱚ ᱯᱟᱭᱨᱟ ᱯᱮ ᱵᱟᱲᱟᱭᱟ, ᱵᱟᱯᱮ ᱪᱤᱠᱟᱹᱜᱼᱟ, ᱢᱮᱱᱠᱷᱟᱱ ᱮᱱᱛᱮ ᱨᱮᱦᱚᱸ ᱨᱤᱠᱥ ᱫᱚ ᱛᱟᱦᱮᱱ ᱜᱮᱭᱟ᱾ ᱠᱤᱱᱛᱩ ᱱᱩᱠᱩ ᱫᱚ ᱴᱨᱮᱱᱤᱝ ᱦᱟᱛᱟᱣ ᱠᱟᱛᱮ ᱠᱚ ᱠᱚᱨᱟᱣᱮᱫᱼᱟ᱾ ᱛᱤᱱᱟᱹᱜ ᱯᱷᱟᱥᱴ ᱠᱚ ᱠᱟᱹᱢᱤ ᱠᱟᱱᱟ ᱟᱨ ᱯᱨᱚᱛᱮᱠ ᱢᱤᱱᱤᱴ ᱨᱮᱠᱚ ᱚᱴᱟᱝ ᱮᱫ ᱠᱚᱣᱟ ᱱᱩᱠᱩ, ᱧᱮᱞ ᱠᱚᱯᱮ ᱥᱚᱸᱜᱮ ᱥᱚᱸᱜᱮ᱾ ᱡᱟᱦᱟᱸ ᱱᱤᱛᱚᱝ ᱚᱴᱟᱝᱚᱜᱼᱟ, ᱧᱮᱞᱮ ᱯᱮ ᱪᱮᱫ ᱞᱮᱠᱟ, ᱧᱮᱞᱮ ᱯᱮ ᱱᱩᱭ ᱱᱟᱦᱟᱜ ᱚᱴᱟᱝᱚᱜ ᱞᱟᱹᱜᱤᱫ, ᱧᱮᱞᱮ ᱯᱮ ᱱᱚᱜᱼᱚᱭ ᱫᱟᱹᱲ ᱠᱮᱜᱼᱟ, ᱫᱟᱹᱲ ᱠᱮᱜᱼᱟ, ᱚᱴᱟᱝᱚᱜᱼᱟᱭ, ᱚᱴᱟᱝᱚᱜᱼᱟᱭ, ᱚᱴᱟᱝ ᱮᱱᱟ, ᱧᱮᱞᱮ ᱯᱮ᱾ ᱳᱭ ᱛᱟᱹᱨᱤᱠᱟ᱾ ᱦᱮᱸ, ᱫᱚᱨᱭᱟ ᱫᱷᱟᱨᱮ ᱛᱤᱧ ᱦᱮᱡ ᱟᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ ᱫᱟᱜ ᱛᱤᱱᱟᱹᱜ ᱥᱟᱯᱷᱟ ᱜᱮᱭᱟ᱾ ᱟᱨ ᱱᱚᱰᱮ ᱟᱹᱰᱤ ᱜᱟᱱ ᱦᱚᱲ ᱯᱷᱳᱴᱳ ᱠᱚᱠᱚ ᱨᱟᱠᱟᱵᱮᱜᱼᱟ ᱟᱨ ᱟᱹᱰᱤ ᱜᱟᱱ ᱦᱚᱲ ᱱᱚᱰᱮ ᱚᱱᱟ ᱠᱚ ᱧᱮᱞᱮᱫ ᱠᱚᱣᱟ, ᱪᱮᱫ ᱞᱮᱠᱟ ᱠᱚ ᱚᱴᱟᱝ ᱮᱫ ᱠᱚᱣᱟ, ᱚᱠᱚᱭ ᱫᱚ ᱰᱟᱹᱵᱽᱨᱟᱹᱜ ᱠᱟᱱᱟᱭ᱾ ᱟᱨ ᱱᱚᱛᱮ ᱨᱮ ᱠᱤᱪᱷᱩ ᱜᱟᱱ ᱦᱚᱲ ᱢᱮᱱᱟᱜ ᱠᱚᱣᱟ᱾ ᱟᱨ ᱥᱮᱱᱰ ᱦᱚᱸ ᱱᱚᱰᱮ ᱡᱟᱦᱟᱸ ᱵᱟᱹᱞᱤ ᱢᱮᱱᱟᱜᱼᱟ, ᱚᱱᱟ ᱦᱚᱸ ᱟᱹᱰᱤ ᱥᱟᱯᱷᱟ ᱜᱮᱭᱟ᱾ ᱟᱨ ᱟᱵᱚ ᱥᱮᱫ ᱞᱮᱠᱟ ᱱᱚᱛᱮ ᱦᱚᱸ ᱮᱠᱪᱩᱭᱮᱞᱤ ᱱᱚᱛᱮ ᱨᱮᱦᱚᱸ ᱵᱟᱹᱞᱤ ᱨᱮ ᱢᱚᱱᱫᱤᱨ ᱠᱚ ᱵᱮᱱᱟᱣᱮᱫᱼᱟ, ᱧᱮᱞ ᱫᱟᱲᱮᱭᱟᱜ ᱠᱟᱱᱟ ᱯᱮ ᱪᱮᱫ ᱠᱚᱪᱚ ᱠᱚ ᱵᱮᱱᱟᱣᱮᱫᱼᱟ ᱱᱩᱠᱩ, ᱧᱮᱞ ᱠᱚᱯᱮ᱾ ᱟᱨ ᱱᱟᱛᱮ ᱨᱮ ᱟᱹᱰᱤ ᱰᱷᱮᱨ ᱦᱚᱲ ᱢᱮᱱᱟᱜ ᱠᱚᱣᱟ, ᱰᱟᱹᱵᱽᱨᱟᱹᱜ ᱠᱟᱱᱟ ᱠᱚ᱾ ᱱᱚᱰᱮ ᱫᱚᱨᱭᱟ ᱫᱟᱜ ᱦᱟᱸᱰᱮ ᱠᱷᱚᱱᱮ ᱟᱹᱜᱩᱭᱮᱫᱼᱟ ᱟᱨ ᱱᱚᱰᱮ ᱥᱴᱚᱠ ᱮᱫᱼᱟ, ᱵᱩᱡᱷᱟᱹᱣᱮᱫᱼᱟ ᱯᱮ, ᱱᱚᱝᱠᱟᱛᱮ ᱠᱮᱱᱟᱞ ᱮ ᱵᱮᱱᱟᱣ ᱟᱠᱟᱫᱟ ᱱᱚᱰᱮ ᱦᱟᱹᱠᱩ ᱱᱟᱦᱟᱜ ᱪᱟᱥ ᱠᱚ ᱞᱟᱹᱜᱤᱫ᱾ ᱛᱚ ᱵᱚᱭᱦᱟ, ᱢᱤᱫᱴᱟᱝ ᱢᱤᱫᱴᱟᱝ ᱡᱟᱭᱜᱟ ᱱᱚᱝᱠᱟᱱ ᱛᱟᱦᱮᱸ ᱠᱚᱜᱼᱟ ᱥᱮ, ᱡᱟᱦᱟᱸ ᱴᱷᱮᱱ ᱫᱚ ᱮᱠᱪᱩᱭᱮᱞᱤ ᱡᱟᱦᱟᱱᱟᱜ ᱯᱮ ᱪᱤᱠᱟᱹ ᱠᱮᱫ, ᱮᱠᱴᱤᱵᱷᱤᱴᱤ ᱵᱟᱝ ᱠᱮᱫ ᱯᱮ, ᱫᱟᱬᱟ ᱠᱟᱛᱮ ᱧᱮᱞ ᱠᱟᱛᱮ ᱚᱸᱰᱮᱱ ᱠᱚ ᱦᱚᱲ ᱠᱩᱥᱤ ᱵᱩᱡᱷᱟᱹᱣᱟ᱾ ᱚᱸᱰᱮᱱᱟᱜ ᱵᱤᱪ ᱡᱟᱦᱟᱸ ᱞᱮᱠᱟ ᱱᱚᱰᱮ ᱧᱮᱞ ᱠᱟᱛᱮᱧ ᱠᱩᱥᱤᱧ ᱵᱩᱡᱷᱟᱹᱣᱮᱫᱼᱟ᱾ ᱟᱨ ᱟᱹᱰᱤ ᱰᱷᱮᱨ ᱦᱚᱲ ᱠᱚ ᱫᱩᱲᱩᱵ ᱟᱠᱟᱱᱟ, ᱚᱠᱚᱭ ᱫᱚ ᱱᱚᱰᱮ ᱥᱟᱭᱤᱰ ᱨᱮᱜᱮ ᱯᱟᱹᱨᱣᱟᱹ ᱫᱚᱠᱟᱱ ᱢᱮᱱᱟᱜᱼᱟ᱾ ᱱᱚᱰᱮ ᱯᱟᱹᱨᱣᱟᱹ ᱧᱩ ᱫᱚ ᱡᱟᱦᱟᱸ ᱨᱮᱜᱮ ᱯᱮ ᱧᱩ ᱫᱟᱲᱮᱭᱟᱜᱼᱟ, ᱛᱚ ᱨᱮᱥᱴᱨᱤᱠᱥᱚᱱ ᱵᱟᱹᱱᱩᱜ ᱟᱹᱱᱤᱡ᱾ ᱛᱚ ᱵᱤᱪ ᱫᱷᱟᱨᱮ ᱨᱮ ᱟᱹᱜᱩ ᱠᱟᱛᱮ ᱯᱟᱹᱨᱣᱟᱹ ᱠᱚ ᱧᱩᱭᱮᱫᱼᱟ, ᱫᱩᱲᱩᱵ ᱠᱟᱛᱮ ᱟᱨᱟᱢ ᱥᱮ ᱵᱤᱭᱟᱨ ᱵᱤᱭᱟᱨ᱾ ᱟᱨ ᱚᱠᱚᱭ ᱠᱚᱫᱚ ᱫᱩᱲᱩᱵ ᱟᱠᱟᱱᱟ ᱠᱚ, ᱤᱧ ᱫᱩᱧ ᱛᱟᱺᱜᱤ ᱠᱟᱜᱼᱟ ᱟᱹᱭᱩᱵ ᱞᱮᱱᱠᱷᱟᱱ ᱱᱚᱰᱮ ᱱᱟᱦᱟᱜ ᱮᱠᱪᱩᱭᱮᱞᱤ ᱪᱮᱫ ᱢᱟᱥᱮ, ᱱᱚᱰᱮ ᱯᱷᱚᱨᱮᱱᱟᱨ ᱠᱚᱣᱟᱜ ᱰᱮᱱᱥ ᱦᱩᱭᱩᱜᱼᱟ, ᱟᱹᱰᱤ ᱜᱟᱱ ᱢᱟᱱᱮ ᱰᱤᱯᱷᱟᱨᱮᱱᱴ ᱠᱟᱭᱤᱱᱰ ᱚᱯᱷ ᱰᱮᱱᱥ ᱱᱚᱰᱮ ᱠᱚ ᱠᱚᱨᱟᱣᱟ, ᱭᱳᱜᱟ ᱰᱮᱱᱥ ᱠᱟᱭᱤᱱᱰ ᱚᱯᱷ᱾ ᱛᱚ ᱚᱱᱟ ᱱᱟᱦᱟᱜ ᱤᱧ ᱧᱮᱞᱟ᱾ ᱟᱨ ᱥᱟᱢᱟᱝ ᱥᱮᱫ ᱥᱤᱴᱤ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ, ᱱᱚᱜᱼᱚ ᱱᱚᱣᱟ ᱡᱟᱦᱟᱸ ᱥᱤᱴᱤ ᱧᱮᱞᱚᱜ ᱠᱟᱱᱟ, ᱵᱤᱞᱰᱤᱝ ᱠᱚ᱾ ᱛᱚ ᱚᱱᱟᱜᱮ ᱛᱟᱲᱟᱢ ᱛᱟᱲᱟᱢ ᱛᱤᱧ ᱥᱮᱱᱚᱜ ᱠᱟᱱᱟ, ᱟᱹᱰᱤ ᱜᱷᱟᱹᱲᱤᱡ ᱤᱧ ᱛᱟᱲᱟᱢ ᱠᱮᱜᱼᱟ, ᱧᱮᱞᱮᱜ ᱟᱹᱧ᱾ ᱟᱨ ᱚᱠᱟ ᱠᱚᱨᱮ ᱫᱚ ᱥᱩᱭᱢᱤᱝ ᱨᱮᱥᱴᱨᱤᱠᱥᱮᱱ ᱢᱮᱱᱟᱜᱼᱟ, ᱚᱠᱟ ᱠᱚᱨᱮ ᱫᱚ ᱥᱩᱭᱢᱤᱝ ᱫᱟᱲᱮᱭᱟᱜ ᱜᱮᱭᱟ ᱯᱮ᱾ ᱢᱮᱱᱠᱷᱟᱱ ᱢᱤᱫᱴᱟᱝ ᱡᱤᱱᱤᱥ ᱪᱮᱫ ᱢᱟᱥᱮ, ᱤᱧ ᱦᱩᱱᱟᱹᱝ ᱦᱟᱯ ᱯᱮᱱᱴ ᱠᱚᱧ ᱟᱹᱜᱩ ᱠᱷᱟᱱ ᱤᱧ ᱦᱚᱸ ᱦᱩᱱᱟᱹᱝ ᱥᱩᱭᱢᱤᱝ ᱠᱮᱭᱟ᱾ ᱢᱮᱱᱠᱷᱟᱱ ᱪᱚᱞᱚ, ᱱᱚᱝᱠᱟ ᱜᱮ ᱛᱟᱲᱟᱢ ᱛᱟᱲᱟᱢ ᱛᱮ ᱫᱟᱬᱟ ᱵᱟᱲᱟ ᱦᱩᱭᱩᱜᱼᱟ᱾ ᱟᱫᱚ ᱱᱚᱛᱮ ᱨᱮᱯᱮ ᱧᱮᱞ ᱫᱟᱲᱮᱭᱟᱜ ᱠᱟᱱᱟ, ᱥᱟᱱᱥᱮᱴ ᱦᱩᱭᱩᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ᱾ ᱟᱵᱚ ᱱᱚᱣᱟ ᱜᱮ ᱱᱤᱛᱚᱝ ᱰᱨᱳᱱ ᱛᱮᱵᱚᱱ ᱧᱮᱞᱟ ᱠᱤ ᱱᱚᱣᱟ ᱥᱤᱴᱤ ᱥᱟᱱᱥᱮᱴ ᱡᱚᱠᱷᱟᱜ ᱛᱤᱱᱟᱹᱜ ᱪᱚᱨᱚᱠ ᱧᱮᱞᱚᱜᱼᱟ᱾ ᱛᱚ ᱮᱱᱡᱚᱭ ᱯᱮ᱾ ᱛᱚ ᱵᱚᱭᱦᱟ, ᱱᱚᱰᱮ ᱯᱮ ᱧᱮᱞ ᱫᱟᱲᱮᱭᱟᱜ ᱠᱟᱱᱟ, ᱱᱩᱠᱩᱣᱟᱜ ᱮᱱᱮᱡ ᱮᱦᱚᱵ ᱮᱱᱟ᱾ ᱛᱚ ᱡᱚᱛᱚ ᱦᱚᱲ ᱢᱤᱫᱴᱟᱝ ᱥᱴᱮᱯ ᱛᱮᱠᱚ ᱮᱱᱮᱡᱼᱟ, ᱟᱨ ᱢᱤᱫ ᱦᱚᱲ ᱢᱟᱲᱟᱝ ᱨᱮ ᱢᱮᱱᱟᱭᱟ, ᱩᱱᱤ ᱠᱚ ᱯᱷᱚᱞᱳᱭᱮᱭᱟ ᱟᱨ ᱩᱱᱤ ᱞᱮᱠᱟ ᱠᱚ ᱮᱱᱮᱡᱼᱟ᱾ ᱧᱮᱞ ᱯᱮ, ᱟᱨ ᱡᱚᱛᱚ ᱵᱷᱮᱜᱟᱨ ᱵᱷᱮᱜᱟᱨ ᱠᱟᱱᱴᱨᱤ ᱠᱷᱚᱱ ᱢᱮᱱᱟᱜ ᱠᱚᱣᱟ᱾ ᱵᱚᱭᱦᱟ, ᱤᱧ ᱦᱚᱸ ᱮᱱᱮᱡ ᱥᱟᱱᱟᱧ ᱠᱟᱱᱟ ᱡᱮ, ᱢᱮᱱᱠᱷᱟᱱ ᱱᱚᱰᱮ ᱫᱚ ᱮᱠᱮᱱ ᱠᱩᱲᱤ ᱠᱚ ᱮᱱᱮᱡ ᱠᱟᱱᱟ᱾ ᱠᱚᱲᱟ ᱚᱠᱟᱨᱮ ᱢᱮᱱᱟᱜ ᱠᱚᱣᱟ, ᱚᱸᱰᱮ ᱵᱚᱱ ᱥᱮᱱᱚᱜᱼᱟ᱾ ᱱᱚᱰᱮ ᱱᱚᱝᱠᱟᱱ ᱠᱚ ᱜᱨᱩᱯ ᱜᱮ 10-15 ᱴᱤ ᱢᱮᱱᱟᱜ ᱠᱚᱣᱟ, ᱡᱟᱦᱟᱸᱭ ᱫᱚᱠᱚ ᱮᱱᱮᱡᱼᱟ ᱱᱚᱰᱮ᱾ ᱛᱚ ᱫᱮᱞᱟ ᱵᱚᱱ ᱥᱮᱱ ᱞᱮᱱ ᱜᱮᱵᱚᱱ, ᱯᱟᱸᱡᱟ ᱠᱚᱣᱟ ᱵᱚᱱ ᱦᱟᱱᱛᱮ, ᱟᱨᱦᱚᱸ ᱵᱷᱮᱜᱟᱨ ᱡᱟᱭᱜᱟ ᱨᱮᱦᱚᱸ ᱠᱚ ᱮᱱᱮᱡ ᱠᱟᱱ ᱜᱮᱭᱟ ᱱᱟᱜ, ᱧᱮᱞ ᱟᱹᱜᱩ ᱠᱚᱣᱟ ᱵᱚᱱ᱾ ᱧᱮᱞ ᱠᱚᱯᱮ ᱱᱚᱰᱮ ᱪᱮᱫ ᱞᱮᱠᱟ ᱠᱚ ᱮᱱᱮᱡ ᱠᱟᱱᱟ᱾ ᱰᱮᱱᱥ ᱪᱮᱫᱟᱜ ᱠᱚ ᱰᱮᱱᱥ ᱮᱫᱟ, ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱚᱱᱟ ᱫᱚ ᱢᱤᱫᱴᱟᱝ ᱭᱳᱜᱟ ᱟᱨ ᱠᱟᱭᱤᱱᱰ ᱚᱯᱷ ᱯᱷᱤᱴᱱᱮᱥ ᱢᱮᱱᱴᱮᱱ ᱵᱟᱠᱷᱨᱟ᱾ ᱟᱨ ᱡᱟᱦᱟᱸ ᱚᱱᱟ ᱜᱟᱰᱟ ᱛᱟᱦᱮᱸ ᱞᱮᱱᱟ, ᱜᱟᱰᱟᱧ ᱢᱮᱱᱮᱫᱼᱟ, ᱫᱚᱨᱭᱟ ᱛᱟᱦᱮᱸ ᱞᱮᱱᱟ, ᱚᱸᱰᱮ ᱠᱷᱚᱱᱤᱧ ᱨᱩᱣᱟᱹᱲ ᱮᱱᱟ᱾ ᱟᱨ ᱛᱟᱲᱟᱢ ᱛᱟᱲᱟᱢ ᱛᱤᱧ ᱥᱮᱱᱚᱜ ᱠᱟᱱᱟ ᱟᱵᱚᱣᱟᱜ ᱱᱮᱠᱥᱴ ᱡᱟᱦᱟᱸ ᱰᱮᱥᱴᱤᱱᱮᱥᱚᱱ ᱢᱮᱱᱟᱜᱼᱟ ᱱᱟᱦᱟᱜ ᱚᱸᱰᱮ᱾ ᱱᱮᱠᱥᱴ ᱰᱮᱥᱴᱤᱱᱮᱥᱚᱱ ᱫᱚ ᱰᱨᱟᱜᱚᱱ ᱵᱨᱤᱡᱽ ᱠᱟᱱᱟ᱾ ᱱᱤᱛᱚᱜ ᱨᱮᱫᱚ ᱵᱟᱹᱧ ᱞᱟᱹᱭ ᱟᱯᱮᱭᱟ ᱪᱮᱫ ᱠᱟᱱᱟ, ᱢᱮᱱᱠᱷᱟᱱ ᱰᱨᱟᱜᱚᱱ ᱵᱨᱤᱡᱽ ᱵᱚᱱ ᱥᱮᱱᱚᱜ ᱠᱟᱱᱟ᱾ ᱟᱨ ᱚᱱᱟ ᱵᱟᱨᱭᱟ ᱯᱮᱭᱟ ᱡᱟᱭᱜᱟ ᱛᱮᱦᱮᱧ ᱫᱟᱬᱟᱱ ᱨᱮᱭᱟᱜ ᱢᱮᱱᱟᱜᱼᱟ, ᱡᱟᱦᱟᱸ ᱫᱚ ᱱᱟᱭᱤᱴ ᱨᱮᱜᱮ ᱱᱟᱦᱟᱜ ᱵᱚᱱ ᱫᱟᱬᱟᱱᱟ᱾ ᱟᱨ ᱧᱤᱫᱟᱹ ᱦᱚᱸ ᱱᱚᱰᱮ ᱧᱮᱞ ᱯᱮ ᱛᱤᱱᱟᱹᱜ ᱪᱚᱨᱚᱠ ᱯᱷᱳᱴᱳ ᱨᱟᱠᱟᱵ ᱵᱟᱠᱷᱨᱟ ᱛᱤᱱᱟᱹᱜ ᱪᱚᱨᱚᱠ ᱧᱮᱞᱚᱜ ᱠᱟᱱᱟ ᱱᱤᱛᱚᱝ᱾ ᱟᱨ ᱱᱟᱛᱮ ᱨᱮ ᱛᱟᱦᱮᱸ ᱞᱮᱱᱟ ᱵᱚᱭᱦᱟ ᱥᱤ ᱵᱤᱪ, ᱟᱨ ᱱᱚᱛᱮ ᱨᱮ ᱛᱟᱦᱮᱸᱭᱮᱱᱟ ᱦᱚᱨ, ᱟᱨ ᱦᱟᱱᱛᱮ ᱨᱮ ᱧᱮᱞᱚᱜ ᱠᱟᱱᱟ ᱵᱩᱨᱩ᱾ ᱛᱚ ᱱᱚᱰᱮ ᱢᱤᱫᱴᱟᱝ ᱵᱟᱨ ᱟᱨ ᱢᱟᱥᱟᱡᱽ ᱥᱯᱟ ᱠᱚ ᱡᱚᱛᱚᱣᱟᱜ ᱢᱮᱥᱟ ᱠᱟᱛᱮ ᱢᱮᱱᱟᱜᱼᱟ᱾ ᱵᱩᱨᱩ ᱞᱮᱠᱟ ᱠᱚ ᱵᱮᱱᱟᱣ ᱠᱟᱫᱟ, ᱢᱮᱱᱠᱷᱟᱱ ᱱᱚᱣᱟ ᱫᱚ ᱚᱲᱟᱜ ᱠᱟᱱᱟ, ᱟᱨᱴᱤᱯᱷᱤᱥᱤᱭᱟᱞ ᱠᱟᱱᱟ᱾ ᱟᱨ ᱱᱚᱛᱮ ᱨᱮᱦᱚᱸ ᱠᱤᱪᱷᱩ ᱠᱤᱪᱷᱩ ᱠᱮᱯᱷᱮ ᱟᱨ ᱨᱮᱥᱴᱩᱨᱮᱱᱴ ᱢᱮᱱᱟᱜᱼᱟ᱾ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ, ᱤᱧ ᱦᱮᱡ ᱠᱟᱛᱮ ᱥᱮᱴᱮᱨ ᱟᱠᱟᱱᱟ ᱰᱨᱟᱜᱚᱱ ᱵᱨᱤᱡᱽ ᱴᱷᱮᱱ᱾ ᱟᱯᱮ ᱯᱮ ᱢᱮᱱᱟ, "ᱵᱚᱭᱦᱟ, ᱢᱤᱫᱴᱟᱝ ᱵᱨᱤᱡᱽ ᱧᱮᱞ, ᱯᱳᱞᱳ ᱧᱮᱞᱮᱢ ᱥᱮᱱ ᱟᱠᱟᱱᱟ ᱟᱨ ᱟᱞᱮᱢ ᱛᱟᱺᱜᱤ ᱦᱚᱪᱚ ᱟᱠᱟᱫ ᱞᱮᱭᱟ?" ᱦᱳᱭ, ᱪᱮᱫᱟᱜ ᱥᱮ ᱱᱚᱰᱮ ᱫᱚ ᱢᱤᱫᱴᱟᱝ, ᱱᱚᱣᱟ ᱡᱟᱦᱟᱸ ᱵᱨᱤᱡᱽ ᱢᱮᱱᱟᱜᱼᱟ, ᱢᱤᱫᱴᱟᱝ ᱱᱚᱨᱢᱟᱞ ᱵᱨᱤᱡᱽ ᱫᱚ ᱵᱟᱝ ᱠᱟᱱᱟ᱾ ᱱᱚᱣᱟ ᱫᱚ ᱢᱚᱰᱮᱞ ᱟᱨᱠᱤᱴᱮᱠᱪᱟᱨ ᱨᱮᱭᱟᱜ ᱢᱤᱫᱴᱟᱝ ᱟᱭᱠᱚᱱᱤᱠ ᱵᱨᱤᱡᱽ ᱠᱟᱱᱟ, ᱡᱟᱦᱟᱸ ᱫᱚ ᱜᱳᱞᱰᱮᱱ ᱰᱨᱟᱜᱚᱱ ᱥᱮᱯ ᱨᱮ ᱢᱮᱱᱟᱜᱼᱟ᱾ ᱜᱳᱞᱰᱮᱱ ᱠᱟᱞᱟᱨ ᱨᱮ ᱛᱟᱭᱚᱢ ᱥᱮᱫ ᱯᱮ ᱧᱮᱞᱮᱜᱼᱟ, ᱢᱮᱱᱠᱷᱟᱱ ᱞᱟᱭᱴᱤᱝ ᱠᱚᱦᱚᱸ ᱠᱚ ᱠᱚᱨᱟᱣ ᱟᱠᱟᱫᱼᱟ, ᱡᱟᱦᱟᱸ ᱫᱚ ᱭᱮᱞᱳ, ᱜᱨᱤᱱ, ᱵᱞᱩ ᱡᱩᱞᱩᱜ ᱜᱮᱭᱟ ᱧᱤᱫᱟᱹ᱾ ᱮᱱᱠᱷᱟᱱ ᱫᱤᱱ ᱵᱮᱲᱟ ᱫᱚ ᱠᱤᱱᱛᱩ ᱟᱯᱮ ᱫᱚ ᱭᱮᱞᱳ ᱠᱟᱞᱟᱨ ᱨᱮᱜᱮ ᱯᱮ ᱧᱮᱞᱟ᱾ ᱟᱨ ᱱᱚᱣᱟ ᱫᱚ 666 ᱢᱤᱴᱟᱨ ᱨᱮᱭᱟᱜ ᱡᱤᱞᱤᱧ ᱢᱮᱱᱟᱜᱼᱟ᱾ ᱟᱨ ᱦᱟᱱᱛᱮ ᱨᱮ ᱪᱟᱭᱞᱚᱢ ᱛᱟᱭ ᱢᱮᱱᱟᱜᱼᱟ, ᱰᱨᱟᱜᱚᱱ ᱥᱮᱯ ᱨᱮ ᱵᱮᱱᱟᱣ ᱟᱠᱟᱱᱟ, ᱦᱟᱱᱛᱮ ᱨᱮ ᱢᱚᱪᱟ ᱢᱮᱱᱟᱜᱼᱟ᱾ ᱟᱨ ᱩᱭᱤᱠᱮᱱᱰ ᱨᱮ ᱢᱤᱫ ᱫᱤᱱ ᱱᱚᱣᱟ ᱰᱨᱟᱜᱚᱱᱟᱜ ᱢᱚᱪᱟ ᱠᱷᱚᱱ ᱥᱮᱸᱜᱮᱞ ᱦᱚᱸ ᱚᱰᱚᱠᱚᱜᱼᱟ ᱟᱨ ᱫᱟᱜ ᱦᱚᱸ ᱚᱰᱚᱠᱚᱜᱼᱟ, ᱚᱱᱠᱟ ᱢᱮᱱᱟᱜᱼᱟ᱾ ᱣᱟᱴᱟᱨ ᱮᱱᱰ ᱯᱷᱟᱭᱟᱨ ᱥᱳ ᱦᱚᱸ ᱦᱩᱭᱩᱜᱼᱟ᱾ ᱛᱚ ᱚᱱᱟ ᱧᱮᱞ ᱦᱚᱸ ᱟᱹᱰᱤ ᱦᱚᱲ ᱠᱚ ᱦᱤᱡᱩᱜᱼᱟ ᱟᱨ ᱜᱟᱹᱰᱤ ᱦᱚᱸ ᱚᱱᱟ ᱪᱚᱴ ᱛᱮ ᱥᱮᱱᱚᱜ ᱜᱮᱭᱟ᱾ ᱟᱨ ᱧᱮᱞ ᱵᱟᱠᱷᱨᱟ ᱟᱹᱰᱤ ᱪᱚᱨᱚᱠ ᱜᱮᱭᱟ, ᱚᱱᱟ ᱠᱷᱟᱹᱛᱤᱨ ᱱᱚᱣᱟ ᱫᱚ ᱰᱨᱟᱜᱚᱱ ᱵᱨᱤᱡᱽ ᱠᱚ ᱧᱩᱛᱩᱢ ᱟᱠᱟᱫᱟ, ᱰᱨᱟᱜᱚᱱ ᱥᱮᱯ ᱨᱮ ᱢᱮᱱᱟᱜᱼᱟ ᱢᱮᱱᱛᱮ᱾ ᱱᱚᱛᱮ ᱨᱮᱯᱮ ᱧᱮᱞᱟ, ᱱᱚᱛᱮ ᱨᱮ ᱮᱠᱪᱩᱭᱮᱞᱤ ᱟᱯᱮ ᱯᱮ ᱵᱷᱟᱹᱵᱤᱭᱟ ᱱᱚᱣᱟ ᱫᱚ ᱡᱟᱦᱟᱸ ᱢᱟᱞᱮᱥᱤᱭᱟ ᱨᱮ ᱢᱮᱱᱟᱜᱼᱟ ᱢᱤᱫᱴᱟᱝ, ᱡᱟᱦᱟᱸ ᱞᱟᱭᱚᱱᱟᱜ ᱢᱚᱪᱟ ᱠᱷᱚᱱ ᱫᱟᱜ ᱚᱰᱚᱠᱚᱜ ᱠᱟᱱᱟ ᱚᱱᱠᱟᱱᱟᱜ, ᱢᱮᱱᱠᱷᱟᱱ ᱚᱱᱟ ᱫᱚ ᱵᱟᱝ ᱠᱟᱱᱟ᱾ ᱱᱩᱭ ᱦᱚᱸ ᱮᱠᱪᱩᱭᱮᱞᱤ ᱰᱨᱟᱜᱚᱱ ᱥᱮᱯ ᱨᱤᱱᱤᱡ ᱦᱟᱹᱠᱩ ᱟᱨ ᱰᱨᱟᱜᱚᱱ ᱟᱨ ᱞᱟᱭᱚᱱ ᱥᱮᱯ ᱢᱮᱥᱟ ᱠᱟᱛᱮ, ᱯᱮᱭᱟ ᱨᱚᱠᱚᱢ ᱢᱮᱥᱟ ᱠᱟᱛᱮ ᱱᱩᱭ ᱢᱤᱫᱴᱟᱝ ᱠᱚ ᱵᱮᱱᱟᱣ ᱟᱠᱟᱫᱮᱭᱟ, ᱡᱟᱦᱟᱸ ᱫᱚ ᱚᱰᱚᱠᱚᱜ ᱠᱟᱱᱟ᱾ ᱟᱨ ᱱᱟᱛᱮ ᱨᱮ ᱯᱩᱨᱟᱹ ᱥᱤᱴᱤ ᱢᱮᱱᱟᱜᱼᱟ᱾ ᱟᱨ ᱱᱚᱣᱟ ᱫᱚ ᱱᱚᱛᱮ ᱨᱮ ᱰᱨᱟᱜᱚᱱ ᱵᱨᱤᱡᱽ ᱢᱮᱱᱟᱜᱼᱟ, ᱱᱚᱣᱟ ᱞᱟᱛᱟᱨ ᱨᱮ ᱥᱤᱯ ᱠᱚ ᱯᱟᱨᱚᱢᱚᱜ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ ᱠᱨᱩᱡᱽ ᱥᱤᱯ, ᱡᱟᱦᱟᱸ ᱨᱮᱫᱚ ᱟᱯᱮ ᱧᱤᱫᱟᱹ ᱰᱤᱱᱟᱨ ᱵᱟᱠᱷᱨᱟ ᱦᱟᱱᱟ ᱠᱚᱬ ᱠᱷᱚᱱ ᱤᱫᱤ ᱠᱟᱛᱮ ᱠᱚ ᱟᱹᱜᱩ ᱯᱮᱭᱟ ᱠᱚ, ᱦᱟᱱᱟ ᱯᱟᱥᱴᱟ ᱠᱷᱚᱱ ᱱᱚᱛᱮ ᱠᱚ ᱟᱥᱮᱱ ᱯᱮᱭᱟ, ᱰᱤᱱᱟᱨ ᱠᱟᱛᱮ ᱛᱟᱨᱯᱚᱨᱮ ᱠᱚ ᱟᱹᱜᱩ ᱦᱚᱴᱚ ᱠᱟᱯᱮᱭᱟ᱾ ᱟᱹᱰᱤ ᱰᱷᱮᱨ ᱠᱨᱩᱡᱽ ᱦᱚᱸ ᱥᱮᱱᱚᱜ ᱠᱟᱱᱟ᱾ ᱟᱨ ᱱᱚᱛᱮ ᱨᱮᱦᱚᱸ ᱟᱹᱰᱤ ᱜᱟᱱ ᱫᱟᱬᱟᱱ ᱡᱟᱭᱜᱟ ᱢᱮᱱᱟᱜᱼᱟ, ᱱᱚᱛᱮ ᱨᱮᱦᱚᱸ ᱠᱨᱩᱡᱽ ᱨᱮᱥᱴᱩᱨᱮᱱᱴ ᱠᱚ ᱢᱮᱱᱟᱜᱼᱟ᱾ ᱱᱚᱣᱟ ᱥᱟᱢᱟᱝ ᱨᱮ ᱵᱚᱭᱦᱟ ᱢᱮᱱᱟᱜᱼᱟ ᱱᱟᱭᱤᱴ ᱢᱟᱨᱠᱮᱴ, ᱡᱟᱦᱟᱸ ᱵᱷᱤᱛᱨᱤ ᱛᱮ ᱱᱤᱛᱚᱜ ᱱᱟᱦᱟᱜ ᱵᱚᱱ ᱮᱱᱴᱨᱤ ᱞᱟᱹᱜᱤᱫ᱾ ᱱᱚᱣᱟ ᱢᱟᱨᱠᱮᱴ ᱫᱚ ᱧᱤᱫᱟᱹ ᱜᱮ ᱞᱟᱜᱟᱜᱼᱟ᱾ ᱛᱚ ᱪᱟᱞᱟᱣ ᱢᱚᱱ᱾ ᱛᱚ ᱵᱚᱭᱦᱟ, ᱱᱚᱰᱮᱱᱟᱜ ᱱᱟᱭᱤᱴ ᱢᱟᱨᱠᱮᱴ ᱵᱷᱤᱛᱨᱤ ᱛᱮᱧ ᱦᱮᱡ ᱟᱠᱟᱱᱟ ᱟᱨ ᱵᱷᱤᱲ ᱩᱱᱟᱹᱜ ᱦᱩᱭ ᱟᱠᱟᱱᱟ ᱠᱤ ᱢᱮᱞᱟ ᱞᱮᱠᱟ ᱵᱩᱡᱷᱟᱹᱣ ᱮᱫᱟᱹᱧ᱾ ᱛᱚ ᱧᱮᱞ ᱤᱫᱤᱭᱟᱵᱚᱱ ᱪᱮᱫ ᱪᱮᱫ ᱡᱤᱱᱤᱥ ᱠᱚᱠᱚ ᱟᱹᱠᱷᱨᱤᱧ ᱮᱫᱟ᱾ ᱚᱞᱢᱳᱥᱴ ᱚᱲᱟᱜ ᱰᱮᱠᱳᱨᱮᱥᱚᱱ ᱡᱤᱱᱤᱥ, ᱴᱩᱨᱤᱥᱴ ᱠᱤᱨᱤᱧ ᱞᱮᱠᱟᱱᱟᱜ ᱵᱮᱜᱽ ᱠᱚ, ᱦᱟᱱᱟ ᱱᱟᱣᱟ ᱠᱟᱯᱲᱟ ᱠᱚ, ᱚᱱᱟ ᱠᱚᱜᱮ ᱢᱮᱱᱟᱜᱼᱟ᱾ ᱛᱚ ᱜᱤᱫᱽᱨᱟᱹ ᱠᱚ ᱵᱟᱠᱷᱨᱟ ᱤᱞᱮᱠᱴᱨᱚᱱᱤᱠ ᱟᱭᱴᱮᱢ ᱠᱚ᱾ ᱛᱚ ᱧᱮᱞ ᱞᱮᱜᱤᱧ ᱡᱟᱦᱟᱱᱟᱜ ᱤᱱᱴᱟᱨᱮᱥᱴᱤᱝ ᱡᱤᱱᱤᱥ ᱵᱚᱱ ᱧᱟᱢ ᱠᱷᱟᱱ ᱱᱟᱜ ᱦᱟᱛᱟᱣ ᱟᱵᱚᱱ ᱟᱨ ᱟᱯᱮ ᱦᱚᱸᱧ ᱩᱫᱩᱜ ᱟᱯᱮᱭᱟ ᱱᱟᱜ᱾ ᱵᱚᱭᱦᱟ, ᱱᱤᱛᱚᱝ ᱤᱧ ᱡᱚᱢ ᱧᱩ ᱢᱟᱨᱠᱮᱴ ᱛᱤᱧ ᱦᱮᱡ ᱟᱠᱟᱱᱟ ᱟᱨ ᱱᱤᱛᱚᱝ ᱡᱟᱦᱟᱸ ᱦᱳᱴᱮᱞ ᱴᱷᱮᱱ ᱢᱤᱱᱟᱹᱧᱟ ᱤᱧ, ᱱᱚᱰᱮ ᱫᱚ ᱮᱠᱪᱩᱭᱮᱞᱤ ᱱᱚᱣᱟ ᱦᱳᱴᱮᱞ ᱨᱮᱫᱚ ᱮᱠᱮᱱ ᱨᱚᱠᱚᱡ ᱟᱨ ᱜᱚᱝᱜᱷᱟ ᱟᱨ ᱠᱮᱛᱞᱟ ᱯᱮ ᱧᱟᱢ ᱠᱚᱣᱟ, ᱚᱱᱠᱟ ᱢᱮᱱᱟᱜᱼᱟ᱾ ᱱᱚᱰᱮ ᱵᱚᱭᱦᱟ ᱫᱚᱠᱟᱱ ᱯᱮ ᱧᱮᱞᱟ, ᱱᱚᱰᱮ ᱫᱚ ᱮᱠᱷᱮᱱ ᱨᱚᱠᱚᱡ ᱟᱨ ᱜᱚᱝᱜᱷᱟ ᱨᱮᱭᱟᱜ ᱟᱭᱴᱮᱢ ᱧᱟᱢᱚᱜᱼᱟ, ᱧᱮᱞ ᱫᱟᱲᱮᱭᱟᱜ ᱠᱟᱱᱟ ᱯᱮ᱾ ᱟᱨ ᱠᱮᱛᱞᱟ, ᱨᱚᱠᱚᱡ, ᱜᱚᱝᱜᱷᱟ ᱟᱨ ᱠᱮᱛᱞᱟ᱾ ᱱᱚᱰᱮ ᱧᱮᱞ ᱠᱚᱯᱮ ᱪᱮᱫ ᱞᱮᱠᱟ ᱠᱚ ᱥᱟᱡᱟᱣ ᱟᱠᱟᱫ ᱠᱚᱣᱟ, ᱠᱷᱟᱹᱞᱤ ᱧᱮᱞ ᱠᱚᱯᱮ ᱛᱤᱱᱟᱹᱜ ᱯᱨᱚᱠᱟᱨ ᱨᱚᱠᱚᱡ, ᱜᱚᱝᱜᱷᱟ, ᱠᱮᱛᱞᱟ ᱢᱮᱱᱟᱜ ᱠᱚᱣᱟ᱾ ᱡᱤᱞ ᱯᱮ ᱧᱮᱞᱮᱜᱼᱟ, ᱱᱚᱣᱟ ᱫᱚ ᱨᱚᱴᱮ ᱡᱤᱞ ᱠᱟᱱᱟ, ᱵᱟᱹᱨᱩᱰᱟᱝ᱾ ᱱᱚᱣᱟ ᱫᱚ ᱨᱚᱴᱮ ᱡᱤᱞ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱯᱨᱚᱠᱟᱨ ᱡᱤᱞ ᱢᱮᱱᱟᱜᱼᱟ ᱵᱚᱭᱦᱟ᱾ ᱟᱨ ᱚᱱᱟ ᱥᱟᱶᱛᱮ ᱚᱠᱴᱳᱯᱟᱥ ᱱᱚᱰᱮ ᱢᱮᱱᱟᱜ ᱠᱚᱣᱟ ᱵᱚᱭᱦᱟ, ᱨᱚᱠᱚᱡ, ᱜᱚᱝᱜᱷᱟ ᱟᱨ ᱠᱮᱛᱞᱟ᱾ ᱱᱚᱝᱠᱟᱱ ᱠᱮᱛᱞᱟ ᱫᱚ ᱤᱧᱟᱹᱜ ᱡᱤᱵᱚᱱ ᱨᱮ ᱵᱟᱹᱧ ᱧᱮᱞ ᱟᱠᱟᱫ ᱠᱚᱣᱟ, ᱱᱚᱝᱠᱟᱱ ᱜᱚᱝᱜᱷᱟ ᱨᱚᱠᱚᱡ ᱵᱟᱹᱧ ᱧᱮᱞ ᱟᱠᱟᱫ ᱠᱚᱣᱟ᱾ ᱱᱚᱣᱟ ᱡᱟᱦᱟᱸ ᱫᱚᱠᱟᱱ ᱵᱚᱱ ᱦᱮᱡ ᱟᱠᱟᱱᱟ ᱵᱚᱭᱦᱟ, ᱱᱚᱰᱮ ᱫᱚ ᱮᱠᱪᱩᱭᱮᱞᱤ ᱠᱷᱟᱹᱞᱤ ᱤᱪᱟᱹᱜ ᱟᱨ ᱢᱟᱨᱟᱝ ᱡᱟᱦᱟᱸ ᱤᱪᱟᱹᱜ ᱢᱮᱱᱟᱜ ᱠᱚ, ᱩᱱᱠᱩ ᱠᱚ ᱧᱟᱢᱚᱜᱼᱟ, ᱧᱮᱞ ᱫᱟᱲᱮᱭᱟᱠᱚ ᱠᱟᱱᱟ ᱯᱮ᱾ ᱱᱩᱠᱩ ᱦᱚᱸ ᱨᱟᱯᱟᱜ ᱠᱟᱛᱮ ᱠᱚ ᱮᱢᱚᱜᱼᱟ᱾ ᱱᱚᱝᱠᱟ ᱠᱤᱪᱷᱩ ᱤᱪᱟᱹᱜ ᱫᱚᱠᱟᱱ ᱢᱮᱱᱟᱜᱼᱟ᱾ ᱛᱚ ᱵᱚᱭᱦᱟ, ᱱᱟᱛᱮ ᱨᱮ ᱛᱟᱦᱮᱸ ᱞᱮᱱᱟ ᱢᱟᱨᱠᱮᱴ, ᱱᱤᱛᱚᱝ ᱱᱚᱰᱮ ᱠᱷᱚᱱᱤᱧ ᱚᱰᱚᱠ ᱮᱱᱟ᱾ ᱨᱚᱠᱚᱡ, ᱜᱚᱝᱜᱷᱟ, ᱠᱮᱛᱞᱟ, ᱟᱹᱰᱤ ᱜᱟᱱ ᱡᱤᱱᱤᱥ ᱱᱟᱣᱟ ᱱᱟᱣᱟ ᱰᱤᱥ ᱵᱚᱱ ᱧᱮᱞ ᱠᱮᱜᱼᱟ᱾ ᱟᱵᱚ ᱥᱟᱱᱛᱟᱲ ᱠᱚᱦᱚᱸ ᱨᱚᱠᱚᱡ, ᱜᱚᱝᱜᱷᱟ, ᱠᱮᱛᱞᱟ ᱠᱚᱠᱚ ᱡᱚᱢ ᱠᱚᱣᱟ, ᱢᱮᱱᱠᱷᱟᱱ ᱱᱚᱰᱮ ᱫᱚ ᱟᱨᱦᱚᱸ ᱰᱤᱯᱷᱟᱨᱮᱱᱴ ᱡᱤᱱᱤᱥ ᱠᱚ ᱡᱚᱢᱟ᱾ ᱟᱨᱦᱚᱸ ᱟᱵᱚ ᱠᱷᱚᱱ ᱠᱚ ᱥᱴᱨᱚᱝ ᱨᱚᱠᱚᱡ, ᱜᱚᱝᱜᱷᱟ ᱠᱚ ᱡᱚᱢᱟ, ᱫᱤᱱ ᱫᱟᱨᱟᱭ ᱠᱚ ᱡᱚᱢ ᱠᱚᱣᱟ᱾ ᱟᱨ ᱟᱹᱰᱤ ᱜᱟᱱ ᱰᱤᱥᱮᱥ, ᱟᱹᱰᱤ ᱜᱟᱱ, ᱪᱮᱫ ᱠᱚ ᱢᱮᱛᱟᱜᱼᱟ, ᱟᱭᱴᱮᱢ ᱵᱮᱱᱟᱣ ᱠᱟᱛᱮ᱾ ᱛᱚ ᱡᱟᱦᱟᱸ ᱟᱠᱟᱱ ᱜᱮ, ᱛᱮᱦᱮᱧᱟᱜ ᱟᱹᱰᱤ ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ᱾ ᱱᱚᱣᱟ ᱵᱷᱤᱰᱤᱭᱳ ᱱᱚᱰᱮ ᱜᱮ ᱱᱟᱦᱟᱜ ᱤᱧ ᱢᱩᱪᱟᱹᱫᱮᱜᱼᱟ᱾ ᱱᱮᱠᱥᱴ ᱵᱷᱤᱰᱤᱭᱳ ᱛᱟᱺᱜᱤ ᱨᱮ ᱛᱟᱦᱮᱱ ᱯᱮ, ᱱᱮᱠᱥᱴ ᱵᱷᱤᱰᱤᱭᱳ ᱟᱨᱦᱚᱸ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ, ᱟᱨ ᱚᱱᱟ ᱥᱟᱶ ᱥᱟᱶᱛᱮ ᱟᱨ ᱤᱱᱴᱟᱨᱮᱥᱴᱤᱝ ᱯᱞᱮᱥ ᱦᱚᱸ᱾ ᱛᱚ ᱱᱚᱣᱟ ᱵᱷᱤᱰᱤᱭᱳ ᱵᱟᱠᱷᱨᱟ ᱱᱤᱱᱟᱹᱜ ᱜᱮ ᱛᱟᱦᱮᱸ ᱞᱮᱱᱟ᱾ ᱵᱷᱤᱰᱤᱭᱳ ᱛᱚᱨᱚᱯ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣᱮᱫᱼᱟ᱾ ᱧᱟᱯᱟᱢᱚᱜ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱱᱮᱠᱥᱴ ᱵᱷᱤᱰᱤᱭᱳ ᱨᱮ ᱵᱷᱮᱜᱟᱨ ᱫᱷᱟᱹᱨᱛᱤ ᱛᱤᱧ ᱤᱫᱤ ᱯᱮᱭᱟ ᱱᱟᱦᱟᱜ, ᱱᱟᱣᱟ ᱱᱟᱣᱟ ᱫᱷᱟᱨᱟ ᱡᱟᱭᱜᱟ ᱵᱚᱱ ᱥᱮᱱᱚᱜᱼᱟ᱾